ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩ ᱴᱟᱱ ᱠᱩᱨᱩ ᱴᱩᱠᱩᱨᱩ ᱴᱩᱠᱩ᱾ ᱪᱮᱫ? ᱪᱮᱫ ᱢᱟᱥᱮ? ᱱᱚᱜᱼᱚ ᱱᱚᱛᱮ ᱨᱮᱜᱮᱧ ᱦᱚᱦᱚᱣᱟᱭᱟ ᱵᱟᱥᱮ? ᱦᱳᱭ, ᱚᱱᱛᱮ ᱜᱮ᱾ ᱟᱢ ᱫᱚ ᱱᱚᱜᱼᱚ ᱱᱚᱰᱮ ᱜᱮ ᱜᱟᱡᱟᱲ ᱧᱚᱜ ᱧᱮᱞᱚᱜ ᱠᱟᱱᱟ, ᱵᱟᱠᱷᱟᱱ ᱚᱱᱛᱮ ᱫᱚ ᱯᱷᱟᱫᱟ ᱜᱮᱭᱟ ᱵᱟᱥᱮ? ᱦᱳᱭ, ᱚᱱᱛᱮ ᱦᱚᱸ ᱯᱷᱟᱫᱟ ᱜᱮᱭᱟ᱾ ᱪᱮᱫ ᱢᱟᱥᱮ? ᱟᱢ ᱫᱚ ᱚᱱᱮ ᱚᱱᱛᱮ ᱧᱚᱜ ᱨᱮ ᱛᱟᱦᱮᱸ ᱠᱚᱜ ᱢᱮ, ᱛᱟᱬᱟᱜ ᱠᱟᱜ ᱢᱮ ᱦᱮᱞᱟ᱾ ᱦᱚᱸ᱾ ᱤᱧ ᱡᱚᱠᱷᱚᱱ ᱦᱟᱸᱜ ᱥᱤᱜᱽᱱᱟᱞ ᱤᱧ ᱮᱢᱟᱢᱟ, ᱦᱚᱸ᱾ ᱟᱢ ᱦᱤᱡᱩᱜ ᱢᱮ ᱦᱟᱸᱜ, ᱦᱳᱭ᱾ ᱦᱚᱸ᱾ ᱟᱫᱚ ᱫᱷᱚᱢᱠᱟᱱᱤᱭᱮ ᱢᱮ ᱦᱟᱸᱜ᱾ ᱦᱚᱸ, ᱴᱷᱤᱠ ᱜᱮᱭᱟ, ᱡᱟᱦᱟᱸ ᱞᱮᱠᱟ ᱨᱮᱜᱮ ᱤᱫᱤ ᱦᱚᱪᱚᱭᱮᱢ, ᱚᱠᱟ ᱞᱮᱠᱟᱢ ᱫᱷᱚᱢᱠᱟᱱᱤᱭᱮ ᱢᱟᱥᱮ, ᱵᱟᱰᱟᱭᱟᱢ? ᱪᱮᱫ ᱞᱮᱠᱟᱧ ᱫᱷᱚᱢᱠᱟᱱᱤᱭᱮ? ᱦᱳᱭ, ᱵᱟᱰᱟᱭᱟᱢ ᱛᱚ? ᱢᱮᱛᱟᱭ ᱞᱩᱵᱩᱜ ᱢᱤᱧ᱾ ᱤᱭᱟᱹ, ᱞᱤᱢᱵᱩᱫ ᱫᱚ ᱵᱟᱝᱟ᱾ ᱟᱫᱚ ᱩᱱᱤ ᱪᱮᱫ ᱞᱮᱠᱟ? ᱵᱚᱛᱚᱨᱚᱜᱼᱟ᱾ ᱟᱫᱚ ᱪᱮᱫ ᱞᱮᱠᱟᱧ ᱟᱢ ᱢᱮᱛᱟᱭ ᱢᱮ, ᱤᱭᱟᱹ, ᱦᱚᱲᱤᱧ ᱡᱟᱣᱨᱟ ᱟᱢᱟ, ᱟᱹᱛᱩ ᱦᱚᱲ ᱴᱷᱮᱱᱤᱧ ᱵᱤᱪᱟᱹᱨᱟᱢᱟ, ᱚᱱᱟ ᱠᱚ ᱞᱟᱹᱭᱟᱭ ᱢᱮ᱾ ᱴᱷᱤᱠ ᱜᱮᱭᱟ, ᱟᱨ ᱴᱷᱤᱠ ᱜᱮᱭᱟ᱾ ᱢᱮᱛᱟᱭ ᱢᱮ, ᱡᱩᱨᱤ ᱢᱟᱱᱟ ᱢᱮᱭᱟ ᱠᱚ, ᱵᱟᱢ ᱤᱫᱤᱭᱮᱭᱟ ᱡᱩᱫᱤ ᱦᱚᱯᱚᱱ ᱮᱨᱟ᱾ ᱦᱳᱭ, ᱴᱷᱤᱠ ᱜᱮᱭᱟ᱾ ᱚᱱᱠᱟ ᱦᱟᱸᱜ ᱤᱭᱟᱹᱭᱮᱢ, ᱦᱳᱭ᱾ ᱤᱱᱟᱹ ᱠᱷᱟᱱᱮ ᱤᱫᱤᱧᱟᱢ᱾ ᱦᱳᱭ, ᱴᱷᱤᱠ ᱜᱮᱭᱟ᱾ ᱦᱳᱭ᱾ ᱤᱧ ᱢᱟᱲᱟᱝ ᱠᱟᱹᱱᱟᱹᱧ, ᱦᱳᱭ᱾ ᱦᱳᱭ, ᱟᱢ ᱫᱚ ᱛᱟᱦᱮᱸ ᱦᱟᱛᱟᱲ ᱢᱮ, ᱦᱳᱭ᱾ ᱱᱚᱰᱮ ᱛᱟᱦᱮᱸ ᱠᱚᱜ, ᱦᱳᱭ᱾ ᱦᱳᱭ, ᱞᱚᱜᱚᱱ ᱞᱚᱜᱚᱱ ᱯᱩᱨᱟᱹ ᱫᱟᱹᱲ ᱠᱟᱛᱮ ᱦᱟᱸᱜ ᱦᱤᱡᱩᱜ ᱢᱮ, ᱦᱳᱭ᱾ ᱚᱱᱛᱮ ᱨᱮ ᱱᱟᱥᱮ ᱨᱮ ᱥᱩᱨ ᱧᱚᱜ ᱨᱮᱜᱮ ᱛᱟᱦᱮᱸ ᱠᱚᱜ ᱢᱮ᱾ ᱦᱳᱭ᱾ ᱦᱳᱭ, ᱦᱳᱭ᱾ ᱪᱮᱫ ᱞᱩᱥᱠᱤ? ᱦᱳᱭ, ᱪᱟᱴᱴᱩ᱾ ᱛᱤᱨᱮᱢ ᱦᱮᱡ ᱟᱠᱟᱱᱟ ᱟᱫᱚ? ᱮᱱᱟᱝ ᱨᱤᱧ ᱦᱮᱡ ᱟᱠᱟᱱ ᱛᱤᱧ ᱛᱟᱺᱜᱤ ᱟᱠᱟᱫ ᱢᱮᱭᱟ᱾ ᱮᱱᱟᱝ ᱨᱮ ᱦᱮᱡ ᱠᱟᱱ ᱛᱮ ᱛᱟᱺᱜᱤ ᱟᱠᱟᱫᱤᱧᱟ᱾ ᱟᱫᱚ ᱱᱤᱛ ᱟᱱᱟ ᱫᱚ? ᱟᱫᱚ ᱱᱤᱛ ᱱᱤᱧ ᱦᱤᱡᱩᱜ ᱠᱟᱱᱟ, ᱛᱮᱦᱮᱧ ᱢᱟ ᱧᱟᱯᱟᱢᱚᱜ ᱨᱮᱱᱟᱜ ᱱᱮᱰᱟ ᱢᱟ ᱵᱟᱝ ᱛᱟᱦᱮᱸ ᱠᱟᱱᱟ, ᱴᱟᱴᱠᱟᱢ ᱯᱨᱳᱜᱨᱟᱢ ᱠᱮᱜᱼᱟ᱾ ᱡᱟᱦᱟᱸ ᱵᱚᱛᱚᱨ ᱵᱚᱛᱚᱨ ᱛᱤᱧ ᱦᱮᱡ ᱟᱠᱟᱱᱟ ᱥᱮ᱾ ᱠᱚᱢ ᱟᱫᱚᱢ ᱵᱚᱛᱚᱨᱚᱜ ᱠᱟᱱᱟ, ᱠᱷᱟᱹᱞᱤ ᱧᱟᱯᱟᱢᱚᱜ ᱦᱚᱸᱢ ᱵᱚᱛᱚᱨᱚᱜ ᱠᱟᱱᱟ᱾ ᱵᱟᱢ ᱵᱚᱛᱚᱨᱚᱜᱼᱟ? ᱵᱟᱰᱟᱭᱟᱢ ᱥᱮ ᱛᱮᱦᱮᱧ ᱪᱮᱫ ᱤᱧ ᱠᱩᱠᱢᱩ ᱠᱟᱜᱼᱟ? ᱪᱮᱫ ᱮᱢ ᱠᱩᱠᱢᱩ ᱠᱮᱜᱼᱟ? ᱟᱢ ᱢᱟᱱᱮ, ᱟᱯᱮ ᱟᱹᱛᱩ ᱨᱮᱢ ᱦᱚᱦᱚ ᱠᱟᱹᱫᱤᱧ ᱛᱮ, ᱥᱟᱵ ᱦᱚᱪᱚ ᱠᱟᱹᱫᱤᱧ ᱛᱮᱢ ᱠᱷᱟᱹᱞᱤ ᱚᱱᱟ ᱠᱚᱞᱚᱯ ᱚᱲᱟᱜ ᱚᱱᱟ ᱡᱚᱡᱚ ᱫᱟᱨᱮ ᱢᱮᱱᱟᱜ ᱫᱚ, ᱦᱮᱸ, ᱦᱮᱸ᱾ ᱚᱸᱰᱮ ᱠᱚ ᱟᱠᱟ ᱠᱟᱹᱫᱤᱧᱟ ᱟᱹᱛᱩ ᱦᱚᱲ, ᱫᱮᱠᱮ ᱞᱟᱛᱟᱨ ᱨᱮ ᱥᱮᱸᱜᱮᱞ ᱠᱚ ᱡᱩᱞᱟᱹᱧ ᱠᱟᱱᱟ, ᱥᱤᱫᱩᱵ ᱛᱮᱠᱚ ᱟᱠᱟ ᱠᱟᱹᱫᱤᱧ ᱛᱮ᱾ ᱚᱱᱟᱢ ᱠᱩᱠᱢᱩ ᱠᱟᱜᱼᱟ? ᱚᱱᱟᱧ ᱠᱩᱠᱢᱩ ᱠᱟᱜᱼᱟ, ᱚᱱᱟᱜᱤᱧ ᱵᱚᱛᱚᱨᱚᱜ ᱠᱟᱱᱟ, ᱴᱟᱴᱠᱟ ᱜᱮᱢ ᱱᱮᱰᱟ ᱠᱮᱜᱼᱟ, ᱟᱨᱦᱚᱸ ᱥᱮᱛᱟᱜ ᱠᱷᱟᱱ ᱜᱮ ᱟᱫᱚᱧ ᱞᱟᱹᱭᱟ, ᱫᱮᱭᱟ ᱚᱱᱟᱜᱮ ᱥᱟᱹᱨᱤᱜ ᱠᱟᱱᱟ ᱪᱮᱛᱟ? ᱟᱸᱡᱚᱢ ᱢᱮ, ᱦᱮᱸ᱾ ᱛᱤᱥ ᱠᱩᱠᱢᱩ ᱥᱟᱹᱨᱤ ᱟᱠᱟᱱᱟ ᱥᱮ? ᱦᱮᱸ ᱪᱚ, ᱟᱫᱚ ᱚᱱᱠᱟ ᱜᱮ᱾ ᱟᱸᱡᱚᱢ ᱢᱮ, ᱦᱮᱸ᱾ ᱤᱧ ᱦᱚᱸ ᱛᱮᱦᱮᱧ ᱧᱤᱫᱟᱹ ᱥᱮ, ᱦᱮᱸ᱾ ᱩᱰᱟᱹᱱ ᱨᱤᱧ ᱫᱮᱡ ᱟᱠᱟᱱ ᱛᱤᱧ ᱚᱴᱟᱝᱚᱜ ᱠᱟᱱᱟ ᱯᱩᱨᱟᱹ ᱜᱚᱴᱟ᱾ ᱟᱫᱚ ᱚᱱᱟ ᱪᱮᱫ, ᱛᱮᱦᱮᱧ ᱢᱟ ᱱᱚᱜᱼᱚᱭ ᱛᱟᱲᱟᱢ ᱛᱤᱧ ᱦᱮᱡ ᱮᱱᱟ, ᱤᱧ ᱩᱰᱟᱹᱱ ᱨᱤᱧ ᱫᱮᱡ ᱟᱠᱟᱱ ᱛᱮ᱾ ᱦᱮᱸ, ᱛᱟᱦᱞᱮ ᱰᱟᱣᱩᱴ ᱰᱟᱣᱩᱴ ᱜᱤᱧ ᱵᱩᱡᱷᱟᱹᱣᱟ, ᱟᱢᱟᱜ ᱠᱩᱠᱢᱩ ᱟᱨ ᱤᱧᱟᱹᱜ ᱠᱩᱠᱢᱩ ᱫᱚ ᱤᱧ ᱫᱚ ᱥᱟᱹᱨᱤ ᱥᱟᱹᱨᱤ ᱧᱚᱜ ᱜᱤᱧ ᱠᱩᱠᱢᱩ ᱵᱟᱲᱟᱭᱟ᱾ ᱵᱟᱝᱟ, ᱚᱱᱟ ᱠᱩᱠᱢᱩ ᱠᱚᱫᱚ ᱵᱟᱝ ᱥᱚᱛᱚ ᱵᱟᱲᱟᱜᱼᱟ᱾ ᱟᱨ ᱴᱷᱤᱠ ᱜᱮᱭᱟ, ᱪᱮᱫ ᱢᱟᱥᱮ, ᱟᱫᱚ ᱢᱟᱥᱮ ᱟᱹᱰᱤ ᱴᱟᱴᱠᱟ ᱪᱮᱫ ᱮᱢ ᱱᱮᱰᱟ ᱠᱮᱜᱼᱟ, ᱞᱟᱹᱭ ᱢᱮ ᱞᱚᱜᱚᱱ᱾ ᱵᱟᱠᱷᱟᱱ ᱱᱚᱰᱮ ᱫᱚ ᱵᱟᱞᱟᱝ ᱨᱚᱯᱚᱲᱟ, ᱦᱟᱱᱟ ᱦᱟᱱᱛᱮ ᱫᱚ ᱞᱟᱴᱟ ᱧᱚᱜ ᱢᱮᱱᱟᱜᱼᱟ, ᱚᱱᱛᱮ ᱨᱮᱫᱚ ᱞᱟᱝ ᱜᱟᱱᱚᱜᱼᱟ, ᱱᱚᱰᱮ ᱫᱚ ᱡᱟᱦᱟᱸᱭ ᱠᱚ ᱦᱮᱡ ᱧᱟᱢ ᱞᱟᱝᱟ᱾ ᱢᱟᱥᱮ, ᱱᱚᱰᱮ ᱦᱚᱸ ᱞᱟᱴᱟ ᱜᱮᱫᱚ᱾ ᱚᱱᱟ ᱯᱷᱟᱫᱟ ᱯᱷᱟᱫᱟ ᱜᱤᱧ ᱧᱮᱞᱮᱜᱼᱟ, ᱦᱟᱱᱟ ᱦᱟᱱᱛᱮ ᱠᱚ ᱧᱮᱞ ᱧᱟᱢᱚᱜ ᱠᱟᱱᱟ᱾ ᱵᱟᱝᱟ, ᱪᱤᱞᱤ ᱦᱚᱸ ᱵᱟᱠᱚ ᱧᱮᱞ ᱞᱟᱝᱟ᱾ ᱤᱧ ᱵᱟᱰᱟᱭᱟ ᱥᱮ᱾ ᱦᱚᱸ, ᱢᱟᱥᱮ ᱪᱮᱫ ᱞᱟᱹᱭ ᱢᱮ, ᱞᱚᱜᱚᱱ ᱧᱚᱜ ᱫᱷᱟᱨᱟ ᱞᱟᱹᱭ ᱛᱟᱞᱟᱝ ᱢᱟ᱾ ᱞᱚᱜᱚᱱ ᱧᱚᱜ, ᱠᱷᱟᱹᱞᱤ ᱞᱚᱜᱚᱱᱚᱜ ᱠᱟᱱᱟᱭ᱾ ᱟᱸᱡᱚᱢ ᱢᱮ, ᱩᱱᱫᱤᱱ ᱫᱚ ᱥᱚᱢᱚᱭ ᱠᱚ ᱵᱟᱹᱧ ᱧᱟᱢ ᱛᱟᱦᱮᱸᱜᱼᱟ ᱥᱮ, ᱚᱱᱟᱛᱮ ᱵᱟᱹᱧ ᱦᱤᱡᱩᱜ ᱛᱟᱦᱮᱸᱜ᱾ ᱟᱫᱚ ᱛᱮᱦᱮᱧ ᱫᱚ ᱥᱚᱢᱚᱭ ᱤᱧ ᱧᱟᱢ ᱠᱮᱜᱼᱟ ᱥᱮ, ᱟᱫᱚᱧ ᱦᱮᱡ ᱮᱱᱟ ᱚᱱᱟᱛᱮ᱾ ᱟᱫᱚ ᱜᱷᱟᱹᱲᱤᱡ ᱧᱚᱜ ᱞᱟᱝ ᱨᱚᱯᱚᱲᱟ᱾ ᱜᱷᱟᱹᱲᱤᱡ ᱧᱚᱜ ᱞᱟᱝ, ᱤᱧ ᱛᱮᱦᱮᱧ ᱵᱟᱹᱧ ᱜᱟᱱᱚᱜ ᱠᱟᱱ ᱠᱷᱟᱱ ᱫᱚ ᱜᱷᱟᱹᱲᱤᱡ ᱧᱚᱜ ᱨᱚᱯᱚᱲ ᱥᱟᱱᱟᱭᱮᱫ ᱠᱟᱱᱟ᱾ ᱛᱮᱦᱮᱧ ᱫᱚ ᱤᱧ ᱵᱚᱸᱜᱟ ᱵᱩᱨᱩ ᱠᱚ ᱧᱩᱛᱩᱢ ᱟᱛᱮ ᱤᱧ ᱢᱟᱱᱮ ᱢᱟᱱᱥᱤᱠ ᱵᱟᱲᱟ ᱟᱛᱮᱧ ᱦᱤᱡᱩᱜᱼᱟ, ᱥᱩᱱᱩᱢ ᱥᱤᱸᱫᱩᱨ ᱠᱚ ᱟᱬᱜᱚ ᱟᱛᱮ, ᱩᱱ ᱦᱤᱞᱳᱜ ᱫᱚ ᱵᱟᱢ ᱨᱮᱵᱮᱱᱟ ᱨᱮᱵᱮᱱ ᱦᱚᱸ, ᱟᱨ ᱛᱮᱦᱮᱧ ᱤᱧ ᱵᱤᱱ ᱛᱩᱯᱩ ᱠᱚᱛᱮ ᱜᱤᱧ ᱦᱮᱡ ᱠᱟᱱ ᱠᱷᱟᱱ ᱟᱢ ᱥᱚᱢᱚᱭ ᱟᱢ ᱞᱚᱜᱚᱱ ᱧᱚᱜ ᱜᱮᱞᱟᱝ ᱪᱟᱵᱟᱭᱟ᱾ ᱢᱟ ᱪᱮᱫ ᱮᱢ ᱞᱟᱹᱭᱮᱜᱼᱟ ᱞᱟᱹᱭ ᱢᱮ, ᱛᱮᱦᱮᱧ ᱫᱚ ᱜᱟᱯᱟ ᱞᱚᱜᱚᱱ ᱧᱚᱜ ᱠᱚᱢ ᱟᱫᱚᱢ ᱞᱚᱜᱚᱱᱚᱜ ᱠᱟᱱᱟ᱾ ᱭᱟ ᱦᱳᱭ, ᱞᱟᱹᱭ ᱢᱮ ᱪᱮᱫ, ᱪᱮᱫ ᱢᱟᱥᱮ? ᱦᱮᱸ᱾ ᱟᱫᱚ ᱠᱟᱛᱷᱟ ᱫᱚ ᱦᱩᱭᱩᱜ ᱠᱟᱱᱟ, ᱟᱫᱚ ᱢᱟᱲᱟᱝ ᱥᱮᱫ ᱛᱮ ᱞᱟᱝ ᱨᱚᱯᱚᱲ ᱠᱚᱜ ᱜᱮᱭᱟ᱾ ᱟᱫᱚ ᱱᱮᱛᱟᱨ ᱜᱤᱧ ᱞᱟᱹᱭᱟᱢ ᱠᱟᱱᱟ, ᱟᱯᱮ ᱚᱲᱟᱜ ᱛᱮ ᱤᱫᱤᱧ ᱢᱮ᱾ ᱤᱭᱟᱹ, ᱟᱞᱟᱝ ᱫᱚᱞᱟᱝ ᱨᱚᱯᱚᱲ ᱠᱟᱱᱟ, ᱤᱫᱤ ᱠᱟᱛᱷᱟ ᱫᱚ ᱟᱢ ᱫᱚ ᱛᱤᱥ ᱠᱷᱚᱱᱮᱢ ᱩᱭᱦᱟᱹᱨ ᱠᱮᱜᱼᱟ? ᱚᱱᱟ ᱫᱚ ᱢᱟᱱᱮ ᱢᱚᱱᱮ ᱨᱮᱦᱚᱸ ᱤᱧ ᱫᱚ ᱟᱹᱣᱨᱤᱧ ᱤᱫᱤ ᱟᱹᱜᱩᱭᱟ, ᱵᱟᱲᱟᱭ᱾ ᱦᱚᱸ, ᱛᱟᱭᱚᱢ ᱛᱮᱦᱚᱸ ᱵᱟᱢ ᱤᱫᱤ ᱠᱤᱧ ᱛᱮ᱾ ᱨᱚᱯᱚᱲᱚᱜ ᱠᱟᱱᱟᱢ, ᱟᱫᱚ ᱵᱟᱢ ᱭᱟ, ᱤᱫᱤ ᱠᱮᱢ ᱜᱮ, ᱚᱱᱟ ᱫᱚ ᱴᱟᱭᱤᱢ ᱴᱮᱵᱚᱞ ᱦᱩᱭ ᱦᱚᱪᱚᱣᱟᱜ ᱢᱮ, ᱠᱷᱟᱹᱞᱤ ᱟᱹᱣᱨᱤ ᱠᱷᱚᱱᱟᱜ ᱜᱮ ᱚᱱᱠᱟ ᱠᱚ ᱢᱮᱱᱟ ᱠᱚ᱾ ᱡᱩᱣᱟᱹᱱ ᱮᱱ ᱫᱚ, ᱱᱚᱝᱠᱟ ᱴᱟᱴᱠᱟ ᱠᱚᱫᱚ ᱚᱱᱟ ᱫᱚ ᱵᱟᱠᱚ ᱞᱟᱹᱭᱟ ᱢᱤᱫᱴᱤᱡ ᱟᱢᱮᱢ ᱧᱮᱞ ᱢᱮ, ᱴᱟᱴᱠᱟ ᱵᱟᱝᱟ, ᱚᱱᱠᱟ ᱫᱚ ᱪᱮᱫ ᱞᱮᱠᱟ ᱦᱩᱭᱩᱜᱼᱟ ᱞᱟᱹᱭ ᱢᱮᱥᱮ? ᱪᱚᱞᱚ ᱥᱮ ᱟᱯᱮ ᱚᱲᱟᱜ ᱤᱫᱤᱧ ᱢᱮ᱾ ᱟᱸᱡᱚᱢ, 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 ᱦᱟᱯᱮ ᱟᱞᱚᱢ ᱜᱚᱦᱚᱲ ᱦᱟᱛᱟᱲᱤᱧᱟ᱾ ᱦᱮᱸ᱾ ᱟᱪᱪᱷᱟ, ᱟᱞᱮ ᱟᱹᱛᱩ ᱨᱮᱱ ᱩᱱᱟᱹᱜ ᱤᱭᱟᱹ ᱠᱚ ᱢᱮᱱᱟᱜ ᱠᱚᱣᱟ, ᱵᱩᱡᱷᱟᱹᱣ᱾ ᱦᱮᱸᱫᱮ ᱦᱮᱸᱫᱮ ᱠᱩᱲᱤ ᱠᱟᱹᱴᱤᱡ ᱠᱟᱹᱴᱤᱡ ᱠᱚ ᱡᱷᱚᱛᱚ ᱵᱤᱱ ᱛᱚᱨᱚᱠ ᱛᱚᱨᱚᱠ ᱠᱚ ᱡᱟᱶᱟᱭ ᱪᱟᱵᱟᱭᱮᱱᱟ᱾ ᱤᱧ ᱱᱚᱣᱟ ᱠᱷᱟᱹᱛᱤᱨ ᱵᱟᱯᱞᱟᱜ ᱵᱟᱹᱧ ᱢᱮᱱᱮᱫᱼᱟ ᱞᱟᱝᱟ, ᱢᱟᱱᱮ ᱟᱢ ᱪᱮᱫ ᱠᱷᱟᱹᱛᱤᱨ ᱢᱮᱱᱟᱜ ᱢᱮᱭᱟ? ᱤᱧ ᱰᱟᱣᱩᱴ ᱜᱤᱧ ᱵᱩᱡᱷᱟᱹᱣᱟ, ᱱᱩᱱᱟᱹᱜ ᱪᱚᱨᱚᱠ ᱠᱩᱲᱤ ᱪᱮᱫᱟᱜ ᱵᱟᱢ ᱡᱟᱶᱟᱭ ᱫᱟᱲᱮᱭᱟᱜ ᱠᱟᱱᱟ? ᱤᱧ ᱫᱚ ᱥᱮ ᱟᱢ ᱞᱮᱠᱟᱱ ᱦᱮᱱᱰᱥᱚᱢ ᱠᱚᱲᱟᱧ ᱫᱚᱨᱠᱟᱨᱮᱫ ᱠᱚᱣᱟ᱾ ᱤᱧ ᱞᱮᱠᱟᱱ ᱦᱮᱱᱰᱥᱚᱢ ᱠᱚᱲᱟ? ᱦᱮᱸ᱾ ᱤᱭᱟᱹ, ᱟᱪᱪᱷᱟ, ᱩᱱᱠᱩ ᱦᱚᱸ ᱚᱱᱠᱟᱱ ᱦᱮᱱᱰᱥᱚᱢ ᱠᱚᱲᱟ ᱨᱮᱠᱚ ᱡᱟᱶᱟᱭ ᱠᱟᱱ ᱫᱚ᱾ ᱩᱱᱠᱩ ᱫᱚ ᱟᱠᱚᱣᱟᱜ ᱢᱚᱱᱮ ᱚᱠᱟᱨᱮ ᱢᱮᱥᱟᱭᱮᱱᱟ ᱚᱸᱰᱮ ᱠᱚ ᱡᱟᱶᱟᱭᱮᱱᱟ᱾ ᱤᱧ ᱦᱚᱸ ᱟᱢ ᱴᱷᱮᱱ ᱢᱚᱱᱮ ᱢᱮᱥᱟᱭᱮᱱ ᱛᱤᱧᱟ, ᱚᱱᱟᱛᱮ ᱡᱟᱶᱟᱭᱚᱜ ᱥᱟᱱᱟ ᱠᱤᱫᱤᱧᱟ᱾ ᱤᱧ ᱜᱮᱢ ᱛᱟᱺᱜᱤ ᱞᱤᱫᱤᱧᱟ᱾ ᱦᱳᱭ᱾ ᱦᱚᱸ᱾ ᱴᱷᱤᱠ ᱜᱮᱭᱟ, ᱤᱫᱤ ᱠᱷᱟᱱᱤᱧ ᱤᱫᱤ ᱢᱮᱜᱮᱭᱟ, ᱵᱩᱡᱷᱟᱹᱣ᱾ ᱦᱮᱸ᱾ ᱛᱮᱦᱮᱧ ᱫᱚ ᱤᱱᱠᱟᱹ ᱜᱮᱞᱟᱝ ᱨᱚᱯᱚᱲᱟ᱾ ᱪᱮᱫᱟᱜ ᱪᱚ ᱤᱧ ᱫᱚ ᱤᱭᱟᱹ ᱢᱟᱱᱮ ᱠᱚᱲᱟᱢ ᱡᱤᱞ ᱠᱚ ᱦᱤᱞᱟᱹᱜ ᱠᱟᱱ ᱛᱤᱧᱟ ᱵᱷᱤᱛᱤᱨ ᱨᱮ᱾ ᱪᱮᱫ ᱢᱟᱥᱮᱢ ᱵᱚᱛᱚᱨᱚᱜ ᱠᱟᱱᱟ? ᱤᱧ ᱢᱮᱱᱟᱹᱧ ᱫᱚ᱾ ᱵᱟᱝ, ᱛᱮᱦᱮᱧ ᱫᱚ ᱵᱟᱹᱧ ᱤᱫᱤ ᱫᱟᱲᱮᱭᱟᱜ ᱠᱟᱱ ᱜᱮᱭᱟ᱾ ᱦᱮᱸ᱾ ᱛᱮᱦᱮᱧ ᱜᱮ ᱤᱫᱤᱧ ᱢᱮ᱾ ᱤᱭᱟᱹ, ᱛᱮᱦᱮᱧ ᱫᱚ ᱚᱠᱟᱨᱮ ᱚᱱᱠᱟ ᱫᱚ ᱚᱲᱟᱜ ᱠᱚᱨᱮ ᱵᱟᱹᱧ ᱞᱟᱹᱭ ᱦᱚᱴᱚ ᱟᱠᱟᱫ ᱠᱚᱣᱟ ᱠᱷᱟᱹᱞᱤ᱾ ᱵᱟᱝ, ᱪᱟᱞᱟᱣ ᱠᱟᱛᱮ ᱦᱟᱸᱜ ᱞᱟᱹᱭ ᱟᱠᱚ ᱢᱮ᱾ ᱞᱟᱹᱭ ᱟᱠᱚ ᱚᱱᱠᱟ ᱠᱚᱫᱚ, ᱚᱱᱠᱟ ᱞᱟᱹᱭ ᱠᱚᱫᱚ᱾ ᱵᱟᱝ, ᱤᱫᱤᱧ ᱢᱮ, ᱪᱚᱞᱚ᱾ ᱤᱧ ᱛᱮᱦᱮᱧ ᱫᱚ ᱵᱟᱝ ᱜᱟᱱᱚᱜᱼᱟ, ᱟᱢ ᱪᱟᱞᱟᱜ᱾ ᱵᱟᱝ, ᱤᱫᱤᱧ ᱢᱮ ᱛᱚ᱾ ᱦᱟᱹᱴ, ᱟᱢ ᱱᱚᱝᱠᱟᱜ ᱠᱷᱟᱱ ᱜᱮ ᱤᱧ ᱚᱱᱟ ᱜᱮ᱾ ᱤᱫᱤᱧᱟᱢ ᱥᱮ ᱵᱟᱝᱟ ᱞᱟᱹᱭ ᱢᱮᱥᱮ? ᱤᱫᱤ ᱢᱤᱭᱟᱹᱧ ᱦᱟᱸᱜ᱾ ᱪᱚᱞᱚ, ᱪᱚᱞᱚ, ᱤᱫᱤᱧ ᱢᱮ᱾ ᱛᱮᱦᱮᱧ ᱠᱚᱫᱚ ᱵᱟᱝ ᱜᱟᱱᱚᱜᱼᱟ, ᱪᱮᱫ? ᱛᱮᱦᱮᱧ ᱜᱮ᱾ ᱵᱟᱢ ᱤᱫᱤᱧ ᱠᱷᱟᱱ ᱟᱹᱛᱩ ᱦᱚᱲᱤᱧ ᱦᱚᱦᱚ ᱟᱠᱚᱣᱟ ᱦᱟᱸᱜ᱾ ᱟᱹᱛᱩ ᱦᱚᱲᱮ ᱦᱚᱦᱚ ᱟᱠᱚᱣᱟ, ᱞᱟᱹᱭ ᱠᱮᱜᱼᱟᱢ ᱯᱟᱨᱮ ᱱᱚᱛᱮ ᱨᱮ ᱪᱤᱞᱤ ᱦᱚᱸ ᱵᱟᱹᱱᱩᱜ ᱠᱚᱣᱟ, ᱟᱨᱦᱚᱸᱢ ᱞᱟᱹᱭᱮᱜᱼᱟ ᱦᱚᱦᱚ ᱟᱠᱚᱣᱟᱢ᱾ ᱵᱟᱝᱟ, ᱱᱚᱛᱮ ᱨᱮᱫᱚ ᱪᱤᱞᱤ ᱦᱚᱸ ᱵᱟᱹᱱᱩᱜ ᱠᱚᱣᱟ, ᱦᱚᱦᱚ ᱞᱮᱠᱷᱟᱱᱤᱧ ᱦᱤᱡᱩᱜᱼᱟ ᱠᱚ ᱥᱮ᱾ ᱦᱚᱦᱚ ᱞᱮᱠᱷᱟᱱᱤᱧ, ᱵᱟᱝ, ᱵᱟᱝ, ᱟᱞᱚᱢ ᱦᱚᱦᱚ ᱠᱚᱣᱟ ᱛᱮᱦᱮᱧ᱾ ᱮᱭᱳ, ᱮᱭᱳ, ᱦᱤᱡᱩᱜ ᱢᱮ᱾ ᱟᱢ ᱟᱭᱳ ᱦᱩᱭᱩᱜ ᱠᱟᱱᱟ᱾ ᱪᱤᱠᱟᱹᱭᱮᱱᱟ? ᱪᱤᱠᱟᱹᱭᱮᱱᱟ? ᱱᱩᱭ ᱠᱚᱲᱟ ᱥᱟᱵᱮ ᱢᱮ᱾ ᱵᱟᱭ ᱤᱫᱤᱧ ᱠᱟᱱᱟ, ᱫᱩᱞᱟᱹᱲ ᱠᱟᱹᱫᱤᱧ ᱛᱮ᱾ ᱫᱩᱞᱟᱹᱲ ᱠᱟᱱᱟᱭ᱾ ᱪᱮᱫᱟᱜ ᱵᱟᱢ ᱤᱫᱤᱭᱮ ᱠᱟᱱᱟ ᱱᱩᱭ? ᱱᱩᱭ ᱫᱚ ᱚᱠᱚᱭ ᱠᱟᱱᱟᱭ? ᱤᱧ ᱟᱭᱳ ᱠᱟᱱᱟᱭ᱾ ᱪᱮᱫᱟᱜ ᱵᱟᱢ ᱤᱫᱤᱭᱮ ᱠᱟᱱᱟ? ᱱᱩᱭ ᱫᱚ ᱚᱠᱟᱨᱮ ᱛᱟᱦᱮᱸ ᱠᱟᱱᱟ ᱱᱩᱭ ᱫᱚ? ᱦᱟᱱᱮ ᱞᱟᱴᱟ ᱨᱮ ᱛᱟᱦᱮᱸ ᱠᱟᱱᱟᱭ, ᱚᱠᱟᱨᱮ ᱛᱟᱦᱮᱱᱟ ᱵᱟᱝ? ᱞᱟᱴᱟ, ᱚᱠᱟ ᱞᱟᱴᱟ ᱨᱮ ᱛᱟᱦᱮᱸ ᱠᱟᱱᱟ? ᱞᱟᱴᱟ ᱨᱮᱫᱚ ᱵᱟᱝ, ᱚᱲᱟᱜ ᱠᱷᱚᱱ ᱦᱮᱡ ᱟᱠᱟᱱᱟ᱾ ᱚᱠᱟ ᱱᱩᱭ ᱫᱚ ᱞᱟᱹᱭᱮᱜᱼᱟ ᱞᱟᱴᱟ ᱨᱮᱢ ᱛᱟᱦᱮᱸ ᱠᱟᱱᱟ, ᱟᱢᱮᱢ ᱞᱟᱹᱭᱮᱜᱼᱟ ᱚᱲᱟᱜ ᱠᱷᱚᱱᱮ ᱦᱮᱡ ᱮᱱᱟ᱾ ᱱᱩᱭ ᱤᱫᱤᱭᱮ ᱢᱮ ᱞᱚᱜᱚᱱ, ᱵᱟᱠᱷᱟᱱᱤᱧ ᱵᱤᱪᱟᱹᱨᱟᱢ ᱠᱟᱱᱟ ᱦᱟᱸᱜ᱾ ᱟᱹᱰᱤ ᱡᱳᱨᱤᱧ ᱠᱩᱥᱤᱭᱟᱭᱟ ᱤᱧ ᱫᱚ᱾ ᱵᱤᱪᱟᱹᱨ ᱦᱟᱯᱮ ᱚᱲᱟᱜ ᱨᱮ ᱵᱟᱹᱧ ᱞᱟᱹᱭ ᱟᱠᱟᱫ ᱠᱚ ᱛᱟᱦᱮᱸ, ᱞᱟᱹᱭᱟ᱾ ᱪᱮᱫ ᱦᱮᱡ ᱟᱠᱟᱱ ᱧᱮᱯᱮᱞ ᱫᱚ ᱟᱫᱚ ᱵᱟᱢ ᱞᱟᱹᱭ ᱦᱚᱴᱚ ᱟᱠᱟᱫ ᱠᱚ ᱠᱷᱟᱱ? ᱵᱟᱹᱧ, ᱤᱧ ᱵᱮᱥ ᱛᱮᱧ ᱤᱫᱤᱭᱮᱭᱟ, ᱵᱩᱡᱷᱟᱹᱣ᱾ ᱵᱮᱥ ᱠᱚᱛᱮ ᱫᱚ ᱵᱟᱝᱟ, ᱛᱮᱦᱮᱧ ᱜᱮ ᱤᱫᱤᱭᱮ ᱢᱮ᱾ ᱟᱫᱚ ᱛᱮᱦᱮᱧ ᱠᱚᱫᱚ ᱵᱟᱹᱧ ᱤᱫᱤ ᱫᱟᱲᱮᱭᱟᱭᱟ᱾ ᱛᱮᱦᱮᱧ ᱜᱮ ᱤᱫᱤᱭᱮ ᱢᱮ, ᱵᱟᱠᱷᱟᱱ ᱦᱚᱲᱤ ᱦᱚᱦᱚ ᱟᱠᱟᱫ, ᱦᱩᱨᱮ, ᱦᱩᱨᱮ, ᱦᱩᱨᱮ᱾ ᱚᱠᱟᱨᱮ ᱦᱩᱨᱤ, ᱦᱩᱨᱤ, ᱪᱤᱞᱤ ᱵᱤᱱ ᱦᱩᱨᱤ ᱟᱠᱚᱣᱟ? ᱦᱚᱲᱤ ᱦᱩᱨᱤ ᱟᱠᱚ, ᱪᱤᱞᱤ ᱦᱩᱨᱤ ᱦᱚᱲᱤ ᱟᱠᱚ? ᱦᱩᱨᱤ ᱟᱠᱚ, ᱦᱮᱡ ᱩᱛᱟᱹᱨᱚᱜᱼᱟ ᱠᱚ᱾ ᱟᱨ ᱵᱟᱠᱚ ᱦᱤᱡᱩᱜᱼᱟ, ᱦᱩᱨᱤ ᱧᱮᱞᱟᱢ᱾ ᱭᱟ, ᱯᱷᱚᱥᱟᱣ ᱩᱛᱟᱹᱨ ᱮᱱ ᱜᱤᱭᱟᱹᱧ᱾ ᱤᱧᱤᱧ ᱞᱟᱹᱭᱟᱢ ᱠᱟᱱ ᱛᱟᱦᱮᱸᱫ ᱥᱮ, ᱤᱧ ᱦᱮᱱᱟᱧ ᱚᱱᱠᱟᱧ ᱠᱩᱠᱢᱩ ᱠᱟᱜᱼᱟ, ᱱᱤᱛᱚᱜ ᱚᱱᱟ ᱠᱩᱠᱢᱩ ᱥᱟᱹᱨᱤ ᱩᱛᱟᱹᱨᱚᱜ ᱠᱟᱱ ᱜᱮᱭᱟ᱾ ᱵᱟᱝᱟ, ᱵᱟᱝᱟ, ᱤᱧ ᱤᱫᱤᱧ ᱢᱮ ᱫᱮᱱ, ᱵᱟᱝ ᱥᱟᱹᱨᱤᱜᱼᱟ᱾ ᱵᱟᱝ ᱥᱟᱹᱨᱤᱜᱼᱟ᱾ ᱵᱤᱴᱤ ᱤᱫᱤ ᱛᱟᱞᱮ ᱢᱮ, ᱵᱟᱝ ᱥᱟᱹᱨᱤᱜᱼᱟ ᱪᱮᱫ ᱛᱮᱫᱚ, ᱤᱧ ᱪᱮᱫ ᱦᱚᱸ ᱵᱟᱹᱧ ᱢᱮᱛᱟ ᱵᱤᱱᱟ᱾ ᱟᱪᱪᱷᱟ, ᱚᱲᱟᱜ ᱨᱮ ᱡᱩᱫᱤ ᱡᱟᱦᱟᱱᱟᱜ ᱠᱚ ᱮᱜᱮᱨᱤᱧ ᱠᱷᱟᱱ, ᱟᱢ ᱪᱟᱞᱟᱣ ᱠᱟᱛᱮ ᱚᱸᱰᱮ ᱵᱩᱡᱷᱟᱹᱣ ᱦᱚᱪᱚ ᱟᱠᱚᱢ᱾ ᱦᱳᱭ, ᱵᱩᱡᱷᱟᱹᱣ ᱟᱠᱚ ᱤᱧ ᱟᱭᱳ ᱟᱹᱰᱤ ᱵᱮᱥᱮ ᱵᱩᱡᱷᱟᱹᱣ ᱟᱠᱚᱣᱟ, ᱪᱚᱞᱚ ᱥᱮ ᱤᱫᱤᱧ ᱢᱮ ᱤᱧ ᱫᱚ᱾ ᱦᱳᱭ, ᱴᱷᱤᱠ ᱜᱮᱭᱟ᱾ ᱤᱫᱤᱭ ᱢᱮ᱾ ᱪᱚᱞᱚ᱾ ᱵᱟᱝ ᱜᱟᱱᱚᱜᱼᱟ, ᱤᱧ ᱯᱷᱚᱥᱟᱣ ᱩᱛᱟᱹᱨᱮᱱ ᱜᱮᱭᱟ᱾ ᱮᱭ, ᱢᱟᱞᱤᱧ ᱪᱟᱞᱟᱣᱮᱱᱟ᱾ ᱦᱳᱭ, ᱴᱷᱤᱠ ᱜᱮᱭᱟ, ᱟᱨ ᱛᱮᱦᱮᱧ ᱠᱷᱚᱱ ᱫᱚᱧ ᱡᱟᱶᱟᱭ ᱩᱛᱟᱹᱨ ᱮᱱᱟ᱾ ᱪᱚᱞᱚ, ᱱᱤᱛᱚᱜ ᱠᱩᱥᱤ ᱛᱚ? ᱦᱚᱸ, ᱟᱹᱰᱤ ᱡᱳᱨ ᱠᱩᱥᱤᱭᱮᱱᱟ᱾ ᱦᱳᱭ, ᱦᱳᱭ, ᱢᱟ ᱭᱳ, ᱞᱤᱧ ᱪᱟᱞᱟᱜ ᱠᱟᱱᱟ, ᱦᱳᱭ᱾ ᱴᱷᱤᱠ ᱜᱮᱭᱟ, ᱴᱷᱤᱠ ᱜᱮᱭᱟ, ᱫᱩ ᱪᱟᱞᱟᱜ ᱢᱮ᱾ ᱴᱟᱱ ᱠᱤᱨᱤᱴ ᱠᱤᱨᱤᱴ ᱠᱩᱰᱩᱢ ᱰᱩᱢ, ᱴᱟᱱ ᱠᱤᱨᱤᱴ ᱠᱤᱨᱤᱴ ᱠᱩᱰᱩᱢ ᱰᱩᱢ, ᱴᱟᱱ᱾ ᱮ ᱫᱟ! ᱮ ᱫᱟ! ᱭᱟ, ᱚᱰᱚᱠ ᱧᱚᱜᱚᱜ ᱢᱮᱥᱮ᱾ ᱭᱟ, ᱦᱮᱱᱟᱭᱟ ᱥᱮ ᱵᱟᱝ ᱱᱩᱭ? ᱮ ᱫᱟ! ᱭᱟ᱾ ᱫᱟᱫᱟ! ᱪᱤᱞᱤᱢ ᱦᱚᱦᱚᱣᱟᱭ ᱠᱟᱱᱟ? ᱫᱟᱫᱟ, ᱟᱢ ᱫᱚ ᱱᱟᱛᱮ ᱛᱮᱢ ᱦᱮᱡ ᱮᱱᱟ? ᱭᱟ, ᱤᱧ ᱫᱚ ᱚᱲᱟᱜ ᱫᱚ ᱵᱟᱹᱧ ᱵᱚᱞᱚ ᱟᱠᱟᱱ ᱫᱚ, ᱚᱲᱟᱜ ᱫᱚ ᱪᱮᱫ ᱤᱧ ᱪᱤᱠᱟᱹᱭᱟ ᱤᱧ ᱫᱚ? ᱚᱦᱚ, ᱤᱧ ᱞᱮᱠᱟ ᱜᱮ ᱟᱢ ᱦᱚᱸ ᱵᱟᱦᱨᱮ ᱯᱟᱥᱴᱟ ᱠᱷᱚᱱᱮᱢ ᱦᱤᱡᱩᱜ ᱠᱟᱱᱟ᱾ ᱟᱫᱚ ᱤᱧ ᱫᱚ ᱱᱟᱦᱟᱜ ᱠᱚ ᱦᱟᱹᱱᱤ ᱯᱷᱩᱞᱵᱟᱛᱟ ᱠᱚᱲᱟᱜ ᱤᱧ ᱪᱟᱞᱟᱣ ᱞᱮᱱᱟ᱾ ᱟᱪᱪᱷᱟ, ᱡᱟᱦᱟᱸ ᱠᱟᱱ ᱜᱮ᱾ ᱟᱹᱰᱤ ᱭᱟ, ᱪᱮᱫ ᱡᱟᱛᱨᱟ ᱫᱚ ᱵᱚᱱᱫ ᱛᱟᱯᱮᱭᱟ? ᱡᱟᱛᱨᱟ ᱫᱚ ᱵᱟᱝ ᱵᱚᱱᱫ ᱟᱠᱟᱱᱟ᱾ ᱟᱫᱚ? ᱤᱧ ᱜᱮ ᱵᱚᱱᱫ ᱠᱟᱛᱮ ᱤᱧ ᱦᱮᱡ ᱟᱠᱟᱱᱟ᱾ ᱢᱟ᱾ ᱭᱟ, ᱚᱱᱠᱟ ᱛᱮᱫᱚ ᱯᱩᱭᱥᱟᱹ ᱫᱚ ᱠᱚ ᱮᱢᱟᱢᱟ᱾ ᱵᱟᱝᱟ, ᱵᱟᱝᱟ, ᱵᱟᱢ ᱵᱩᱡᱷᱟᱹᱣ ᱞᱮᱜᱼᱟ᱾ ᱢᱟᱱᱮ, ᱠᱟᱛᱷᱟ ᱦᱩᱭᱩᱜ ᱠᱟᱱᱟ, 3 ᱫᱤᱱ ᱵᱟᱠᱷᱨᱟ ᱪᱷᱩᱴᱤ ᱞᱮ ᱧᱟᱢ ᱠᱟᱜᱼᱟ᱾ ᱚᱦᱚ᱾ ᱠᱚᱞ ᱵᱟᱹᱱᱩᱜ ᱠᱟᱜᱼᱟ, ᱵᱩᱡᱷᱟᱹᱣ? ᱚᱦᱚ᱾ ᱟᱫᱚ ᱡᱟᱣ ᱫᱚ 3 ᱫᱤᱱ, 4 ᱫᱤᱱ, 7 ᱫᱤᱱ ᱫᱷᱟᱹᱵᱤᱡ ᱪᱷᱩᱴᱤ ᱧᱟᱢᱚᱜ ᱨᱮᱦᱚᱸ ᱵᱟᱹᱧ ᱦᱤᱡᱩᱜ ᱛᱟᱦᱮᱸᱫ᱾ ᱱᱤᱭᱟᱹ ᱫᱷᱟᱣ ᱫᱚ ᱠᱟᱹᱴᱤᱡ ᱨᱟᱹᱥᱠᱟᱹ ᱛᱤᱧ ᱦᱮᱡ ᱟᱠᱟᱱᱟ, 3 ᱫᱤᱱ ᱪᱷᱩᱴᱤ ᱧᱟᱢ ᱛᱩᱞᱩᱡ ᱦᱚᱸᱧ ᱦᱮᱡ ᱟᱠᱟᱱᱟ, ᱵᱩᱡᱷᱟᱹᱣ? ᱪᱮᱫᱟᱜ? ᱡᱟᱹᱥᱛᱤ ᱟᱫᱚ ᱯᱩᱭᱥᱟᱹ ᱠᱚ ᱮᱢᱟᱜ ᱢᱮᱭᱟ? ᱡᱟᱹᱥᱛᱤ ᱯᱩᱭᱥᱟᱹ ᱫᱚ ᱵᱟᱝᱟ᱾ ᱦᱮᱸ᱾ ᱟᱫᱚ ᱫᱟᱫᱟ, ᱵᱟᱹᱦᱩᱢ ᱟᱹᱜᱩ ᱠᱟᱛᱮ ᱫᱚ ᱩᱱᱤ ᱚᱦᱚ, ᱭᱟ, ᱚᱦᱚ᱾ ᱮᱭᱟ, ᱚᱱᱟ ᱫᱚ ᱤᱧᱤᱧ ᱟᱹᱜᱩ ᱟᱠᱟᱫᱟ, ᱟᱫᱚ ᱟᱢ ᱫᱚ ᱩᱱᱟᱹᱜ ᱫᱚ ᱪᱟᱜ ᱮᱢ ᱨᱟᱹᱥᱠᱟᱹᱜ ᱵᱟᱝᱟ, ᱟᱫᱚ ᱡᱮᱛᱮ ᱦᱤᱞᱳ ᱜᱮ ᱢᱤᱫᱴᱟᱝ ᱱᱟᱣᱟ ᱦᱤᱞᱤ ᱥᱮ, ᱟᱫᱚ ᱠᱟᱹᱴᱤᱡ ᱱᱟᱣᱟ ᱦᱤᱞᱤᱭᱟᱜ ᱛᱤ ᱛᱮ ᱫᱟᱠᱟ ᱟᱹᱣᱨᱤᱧ ᱡᱚᱢᱟ᱾ ᱭᱟ, ᱦᱳᱭ, ᱟᱨ ᱛᱤᱱᱟᱹᱜ ᱫᱤᱱ ᱥᱤᱡᱤᱱ ᱛᱟᱦᱮᱸ ᱠᱟᱱ ᱛᱟᱦᱮᱸ? ᱪᱟᱵᱟ ᱮᱱᱛᱮ ᱨᱮᱦᱚᱸ ᱟᱨᱦᱚᱸ 2-3 ᱪᱟᱸᱫᱚ ᱢᱮᱱᱟᱜ ᱜᱮᱭᱟ, ᱚᱱᱟ ᱪᱟᱵᱟᱜᱼᱟ ᱛᱤᱥᱚᱜ ᱟᱨᱤᱧ ᱦᱤᱡᱩᱜᱼᱟ᱾ ᱵᱟᱝᱟ, ᱤᱧ ᱛᱮᱦᱮᱧ ᱤᱧ ᱛᱟᱦᱮᱱᱟ, ᱵᱟᱥᱟᱜ ᱟᱹᱧ ᱛᱮᱦᱮᱧ ᱟᱨ ᱜᱟᱯᱟ ᱵᱟᱨᱥᱤᱧ ᱤᱧ ᱵᱟᱥᱟᱜᱼᱟ, ᱢᱮᱭᱟᱝ ᱛᱮᱫᱚᱧ ᱨᱩᱣᱟᱹᱲᱟ, ᱵᱩᱡᱷᱟᱹᱣ? ᱛᱮᱦᱮᱧ ᱫᱚ ᱚᱱᱟ ᱠᱷᱟᱹᱛᱤᱨ ᱪᱮᱫ ᱦᱚᱸ ᱵᱟᱹᱧ ᱟᱹᱜᱩ ᱠᱟᱜᱼᱟ, ᱵᱮᱜᱽ ᱠᱚ ᱵᱟᱹᱧ ᱟᱹᱜᱩ ᱠᱟᱜᱼᱟ, ᱠᱷᱟᱹᱞᱤ ᱡᱩᱨᱤ ᱨᱮ ᱵᱟᱨᱭᱟ ᱜᱟᱢᱪᱷᱟ ᱟᱨ ᱢᱤᱫᱴᱟᱝ ᱴᱤ ᱥᱟᱨᱴ ᱤᱧ ᱟᱹᱜᱩ ᱛᱚᱨᱟ ᱠᱟᱜᱼᱟ᱾ ᱴᱷᱤᱠ ᱜᱮᱭᱟ, ᱟᱫᱚ ᱚᱠᱟᱭᱮᱱᱟᱭ ᱵᱟᱹᱦᱩ, ᱚᱠᱟᱭ? ᱦᱮᱸ? ᱱᱟᱣᱟ ᱦᱤᱞᱤ? ᱭᱟ, ᱚᱲᱟᱜ ᱥᱮᱱ ᱨᱮ ᱯᱟᱞᱮ ᱫᱟᱠᱟ ᱩᱛᱩ ᱠᱚ ᱪᱚᱸᱫᱟ ᱟᱠᱟᱫ ᱜᱮ᱾ ᱚᱲᱟᱜ ᱵᱷᱤᱛᱨᱤ ᱨᱮ? ᱦᱳᱭ, ᱪᱮᱫ ᱪᱚ᱾ ᱭᱟ, ᱦᱮᱱᱟᱝ ᱨᱮ ᱤᱧ ᱦᱚᱸᱧ ᱪᱟᱞᱟᱣ ᱠᱟᱱᱟ, ᱱᱤᱛ ᱤᱧ ᱦᱤᱡᱩᱜ ᱠᱟᱱᱟ᱾ ᱦᱚᱦᱚ ᱩᱰᱩᱠ ᱧᱚᱜᱮᱭᱟᱢ? ᱭᱟ, ᱪᱮᱫ ᱮᱢ ᱦᱚᱦᱚ ᱩᱰᱩᱠ? ᱱᱚᱛᱮ ᱨᱮ ᱠᱟᱹᱴᱤᱡ ᱵᱚᱱ ᱨᱚᱯᱚᱲ ᱧᱚᱜ, ᱟᱫᱚ ᱚᱲᱟᱜ ᱵᱷᱤᱛᱤᱨ ᱩᱛᱟᱹᱨ ᱧᱩᱛ ᱜᱮᱭᱟ ᱦᱟᱸᱜ, ᱵᱟᱭ ᱧᱮᱞ ᱴᱷᱤᱠᱟᱹᱧᱟ᱾ ᱱᱚᱛᱮ ᱦᱚᱦᱚᱭᱮᱢ, ᱚᱠᱚᱭ ᱦᱮᱡ ᱟᱠᱟᱱᱟ? ᱢᱟᱱᱮ ᱟᱞᱚᱢ ᱞᱟᱹᱭᱟᱭᱟ ᱚᱠᱚᱭ ᱠᱟᱱᱟ᱾ ᱧᱮᱯᱮᱞ ᱞᱮᱱᱟ ᱜᱮ ᱜᱟᱱᱚᱜᱼᱟ᱾ ᱢᱟᱱᱮ ᱠᱟᱡᱟ ᱧᱚᱜ ᱞᱟᱹᱭ ᱦᱩᱭ ᱠᱟᱣᱫᱮᱭᱟ, ᱵᱚᱠᱚᱧ ᱠᱚᱲᱟ ᱢᱮᱱᱟᱭᱟ᱾ ᱟᱫᱚ ᱥᱟᱢᱱᱟ ᱨᱮ ᱢᱟ ᱵᱟᱭ ᱧᱮᱞ ᱠᱟᱹᱫᱤᱧ᱾ ᱭᱟ ᱦᱚᱸ ᱵᱟᱭ ᱧᱮᱞ ᱠᱟᱜ ᱢᱮ, ᱧᱮᱯᱮᱞ ᱜᱮᱭᱟ ᱵᱤᱱ ᱱᱟᱜ, ᱩᱱᱟᱹᱜ ᱪᱟᱜ ᱮᱢ ᱞᱚᱜᱚᱱᱚᱜ ᱠᱟᱱᱟ? ᱮ ᱫᱟ, ᱵᱟᱝᱟ, ᱵᱟᱝᱟ, ᱱᱚᱣᱟ ᱠᱚ ᱤᱫᱤᱭ ᱢᱮ ᱟᱨ ᱱᱚᱛᱮ ᱦᱚᱦᱚᱣᱟᱭ ᱢᱮ ᱫᱩ᱾ ᱠᱟᱹᱴᱤᱡ ᱤᱧ ᱨᱚᱯᱚᱲ ᱧᱚᱜᱚᱜᱼᱟ᱾ ᱟᱭᱟ, ᱱᱚᱣᱟ ᱫᱚ ᱟᱡ ᱜᱮ ᱠᱷᱟᱹᱲ ᱛᱟᱢᱟ, ᱟᱫᱚ ᱤᱧ ᱫᱚ ᱪᱟᱜ ᱮᱢ ᱤᱢᱟᱹᱧ ᱠᱟᱱᱟ? ᱡᱟᱸᱜᱟᱧ ᱟᱹᱨᱩᱵ ᱧᱚᱜᱚᱜᱼᱟ᱾ ᱟᱫᱚ ᱟᱡ ᱫᱚ ᱫᱟᱜ ᱫᱚ ᱵᱟᱭ ᱩᱰᱩᱠᱟ᱾ ᱚ, ᱫᱟᱜ ᱮ ᱩᱰᱩᱠᱟᱹᱧᱟ, ᱟᱫᱚ ᱱᱟᱯᱟᱭ ᱠᱟᱛᱷᱟ᱾ ᱫᱩ ᱛᱚᱵᱮ᱾ ᱦᱳᱭ, ᱴᱷᱤᱠ ᱜᱮᱭᱟ, ᱦᱚᱦᱚᱣᱟᱭ ᱠᱟᱱᱟ᱾ ᱦᱮᱸ, ᱫᱩ, ᱫᱩ, ᱫᱩ᱾ ᱦᱳᱭ, ᱴᱷᱤᱠ ᱜᱮᱭᱟ᱾ ᱠᱟᱭᱫᱟ ᱧᱚᱜ, ᱛᱷᱩᱛᱤ ᱧᱚᱜ ᱜᱤᱭᱟᱹᱧ ᱠᱟᱹᱴᱤᱡ᱾ ᱚᱲᱟᱜ ᱵᱷᱤᱛᱨᱤ ᱨᱮ ᱵᱟᱦᱨᱮ ᱜᱮ ᱪᱮᱫ ᱛᱮᱞᱟᱝ ᱵᱟᱲᱟᱭᱟ᱾ ᱠᱩᱸᱫᱤᱭᱟ, ᱮ ᱠᱩᱸᱫᱤ, ᱭᱟ, ᱟᱸᱡᱚᱢ ᱢᱮ᱾ ᱟᱢᱤᱧ ᱢᱟᱱᱟ ᱠᱟᱜ ᱢᱮᱭᱟ ᱥᱮ ᱠᱩᱸᱫᱤ ᱟᱞᱚᱢ ᱦᱚᱦᱚᱣᱟᱹᱧᱟ? ᱤᱧ ᱫᱚ ᱵᱟᱹᱧ ᱨᱚᱲ ᱫᱟᱲᱮᱭᱟᱜ ᱠᱟᱱᱟ ᱥᱮ᱾ ᱟᱢ ᱠᱩᱸᱫᱤ ᱦᱚᱦᱚᱣᱟᱢ ᱠᱷᱟᱱ ᱟᱢ ᱵᱮᱴᱮᱧ ᱵᱮᱴᱮᱧ ᱮᱢ ᱨᱚᱲᱟ, ᱚᱱᱟ ᱠᱷᱟᱹᱛᱤᱨ ᱤᱧ ᱦᱚᱦᱚᱣᱟᱢ, ᱵᱟᱝᱠᱷᱟᱱ ᱢᱟ ᱛᱷᱤᱨ ᱠᱚᱜᱼᱟ᱾ ᱪᱮᱫ ᱪᱤᱠᱟᱹᱭᱮᱱᱟ ᱢᱟ ᱞᱟᱹᱭ ᱢᱮ? ᱪᱮᱫ ᱪᱤᱠᱟᱹᱭᱮᱱᱟ? ᱦᱮᱸ? ᱭᱟ, ᱦᱟᱹᱱᱤ ᱵᱚᱠᱚᱧ ᱠᱚᱲᱟ ᱦᱮᱡ ᱠᱟᱱ ᱫᱚ, ᱤᱨᱤᱞ ᱠᱚᱲᱟ, ᱡᱟᱛᱨᱟ ᱠᱷᱚᱱ᱾ ᱥᱟᱹᱨᱤ ᱥᱮ? ᱟᱨ ᱵᱟᱠᱷᱟᱱ᱾ ᱮᱱᱟ ᱢᱟᱥᱮ, ᱠᱷᱟᱹᱞᱤ ᱢᱳᱵᱟᱭᱤᱞ ᱛᱮᱜᱮ ᱟᱹᱰᱤ ᱛᱷᱩᱛᱤ ᱡᱤᱸᱜᱩᱨᱤᱧᱟᱭ ᱠᱷᱟᱹᱞᱤ᱾ ᱟᱹᱰᱤ ᱛᱷᱩᱛᱤ ᱡᱤᱸᱜᱩᱨ ᱢᱮ᱾ ᱞᱟᱹᱭᱟᱢ ᱯᱟᱨᱟ ᱟᱹᱰᱤ ᱡᱳᱨᱮ ᱢᱚᱡᱟ ᱫᱟᱲᱮᱭᱟᱜᱼᱟ᱾ ᱭᱟ ᱦᱳ, ᱢᱚᱡᱟᱭ ᱜᱮ, ᱟᱫᱚ ᱡᱟᱛᱨᱟ ᱯᱟᱹᱴᱤ ᱠᱚᱲᱟ ᱠᱟᱛᱷᱟᱢ ᱵᱟᱲᱟᱭ ᱜᱮᱭᱟ, ᱫᱤᱥ ᱨᱮ ᱢᱚᱡᱟ᱾ ᱦᱳᱭ, ᱢᱚᱡᱟ ᱛᱚᱵᱮ ᱟᱹᱰᱤ ᱡᱳᱨ ᱦᱟᱸᱜ ᱤᱧ ᱜᱟᱞᱢᱟᱨᱟᱣᱟ, ᱦᱟᱯᱮ ᱫᱟᱜ ᱠᱚᱧ ᱚᱰᱚᱠ ᱟᱭ ᱞᱮᱜᱮ ᱛᱚᱵᱮ᱾ ᱭᱟ, ᱚᱲᱟᱜ ᱨᱤᱱᱤᱡ ᱜᱤᱫᱽᱨᱟᱹ ᱠᱟᱱ ᱫᱚ ᱪᱮᱫ ᱫᱟᱜ ᱮᱢ ᱚᱰᱚᱠᱟᱭᱟ? ᱟᱫᱚ ᱠᱟᱹᱴᱤᱡ ᱛᱟᱞᱟᱝ ᱵᱟᱹᱧ ᱚᱰᱚᱠᱟᱭᱟ ᱥᱮ, ᱟᱹᱲᱤᱥᱚᱜᱼᱟᱭ᱾ ᱚ, ᱯᱩᱭᱞᱩ ᱱᱟᱦᱟᱜ ᱵᱤᱱ ᱧᱮᱯᱮᱞ ᱠᱟᱱ ᱫᱚ᱾ ᱦᱳᱭ, ᱦᱳᱭ᱾ ᱦᱳᱭ, ᱫᱩ, ᱦᱟᱯᱮ ᱫᱩ, ᱫᱩ᱾ ᱚᱰᱚᱠ ᱜᱚᱫ ᱟᱭ ᱞᱮᱜᱮ᱾ ᱦᱳᱭ, ᱦᱳᱭ, ᱫᱩ, ᱫᱩ, ᱫᱩ᱾ ᱭᱟ, ᱪᱮᱫ ᱵᱚᱠᱚᱧ ᱮᱢ ᱫᱩᱲᱩᱵ ᱦᱩᱭ ᱜᱚᱫ ᱦᱳᱭ, ᱠᱟᱱᱟ᱾ ᱫᱩᱲᱩᱵ ᱩᱛᱟᱹᱨ ᱮᱱᱟᱹᱧ ᱵᱩᱡᱷᱟᱹᱣ᱾ ᱦᱚᱸ, ᱦᱚᱸ᱾ ᱫᱩᱲᱩᱵ ᱩᱛᱟᱹᱨ ᱮᱱᱟᱹᱧ᱾ ᱦᱚᱸ᱾ ᱦᱤᱡᱩᱜ ᱠᱟᱱᱟᱭ ᱥᱮ? ᱦᱳᱭ, ᱦᱤᱡᱩᱜ ᱠᱟᱱᱟᱭ᱾ ᱮ ᱫᱟ, ᱪᱮᱫ ᱠᱷᱚᱱᱤᱧ ᱮᱛᱚᱦᱚᱵᱟ ᱯᱩᱭᱞᱩ ᱨᱚᱲ? ᱦᱮᱸ? ᱡᱮᱢᱛᱤ ᱟᱢ, ᱡᱮᱢᱛᱤ ᱢᱟᱱᱮ ᱟᱢ ᱞᱟᱹᱜᱤᱫ ᱟᱢ ᱢᱟᱱᱮ ᱟᱹᱜᱩ ᱠᱟᱜ ᱢᱮ, ᱟᱢ ᱱᱟᱣᱟ ᱵᱟᱹᱦᱩ ᱥᱟᱞᱟᱜ ᱮᱢ ᱧᱮᱯᱮᱞ ᱠᱟᱱᱟ, ᱵᱟᱝᱟ, ᱟᱢ ᱟᱫᱚ ᱞᱟᱹᱜᱤᱫ ᱟᱫᱚ᱾ ᱱᱟᱣᱟ ᱦᱤᱞᱤ ᱥᱮ, ᱢᱟᱱᱮ ᱤᱧ ᱵᱟᱹᱦᱩ ᱠᱟᱱᱟ, ᱩᱱᱟᱹᱜ ᱫᱚ ᱟᱞᱚᱢ ᱞᱟᱡᱟᱣᱟ ᱵᱟᱲᱟᱭ᱾ ᱯᱷᱳᱱ ᱨᱮᱫᱚ ᱢᱤᱫᱴᱮᱡ ᱮᱴᱟᱜ ᱨᱚᱠᱚᱢ, ᱥᱟᱢᱱᱟ ᱨᱮ ᱠᱟᱹᱴᱤᱡ ᱮᱴᱟᱜ ᱧᱚᱜ ᱵᱩᱡᱷᱟᱹᱜ ᱠᱟᱱᱟ ᱥᱮ᱾ ᱦᱚᱸ, ᱦᱚᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱮᱸ, ᱠᱩᱸᱫᱤ ᱭᱟ, ᱢᱚᱠᱟᱭᱮᱫᱟ, ᱦᱤᱡᱩᱜ ᱢᱮ᱾ ᱪᱟᱞᱟᱜ ᱠᱟᱹᱱᱟᱹᱧ᱾ ᱭᱟ, ᱤᱧ ᱫᱚ ᱟᱞᱚᱢ ᱫᱚᱦᱚᱧᱟ, ᱦᱟᱹᱱᱤ ᱤᱧ ᱨᱮᱱ ᱠᱚᱲᱟ ᱫᱚᱦᱚᱭ ᱢᱮ᱾ ᱤᱧ ᱫᱚᱢ ᱜᱚᱲ ᱵᱟᱲᱟ ᱠᱚᱣᱟ ᱚᱲᱟᱜ ᱨᱮᱜᱮ᱾ ᱦᱤᱞᱤᱧ ᱠᱚᱲᱟ ᱵᱟ᱾ Oh no! ᱟᱨ ᱱᱩᱭ ᱜᱮ ᱱᱟᱣᱟ ᱦᱤᱞᱤ ᱫᱚ᱾ ᱦᱳᱭ, ᱱᱩᱭ ᱜᱮ ᱱᱟᱣᱟ ᱦᱤᱞᱤ᱾ ᱟᱹᱰᱤ ᱡᱳᱨᱮ ᱢᱚᱡᱟ ᱫᱚ᱾ ᱚᱱᱟ ᱠᱚᱫᱚᱧ ᱠᱷᱟᱹᱲ ᱠᱟᱜ ᱠᱟᱱᱟ᱾ ᱦᱳᱭ, ᱦᱳᱭ᱾ ᱟᱫᱚ ᱟᱹᱨᱩᱵ ᱜᱚᱫᱚᱜ ᱟᱢ᱾ ᱦᱟᱯᱮ, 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 ᱟᱹᱨᱩᱵᱚᱜ ᱟᱹᱧ ᱦᱟᱸᱜ᱾ ᱭᱟ, ᱟᱹᱰᱤ ᱵᱤᱱ ᱞᱟᱸᱫᱟᱭᱮᱫ ᱫᱚ᱾ ᱚᱠᱟ ᱡᱟᱛᱨᱟ ᱨᱮ? ᱤᱧ? ᱡᱚᱜᱽᱫᱚᱲᱟᱯᱨᱟ, ᱡᱚᱜᱽᱫᱚᱲᱟᱯᱨᱟ᱾ ᱡᱚᱜᱽᱫᱚᱲᱟ᱾ ᱞᱚᱠᱷᱚᱱ ᱢᱩᱨᱢᱩ ᱜᱚᱢᱠᱮ ᱛᱟᱹᱠᱤᱱᱟᱜ᱾ ᱦᱳᱭ, ᱟᱪᱪᱷᱟ, ᱦᱳᱭ᱾ ᱟᱪᱪᱷᱟ᱾ ᱪᱮᱫ ᱮᱢ ᱨᱳᱞ ᱛᱮ ᱟᱢ ᱫᱚ? ᱤᱧ? ᱦᱮᱸ? ᱠᱚᱢᱮᱰᱤᱭᱟᱱ᱾ ᱭᱟ, ᱠᱚᱢᱮᱰᱤᱭᱟᱱ᱾ ᱦᱮᱸ? ᱭᱟ, ᱚᱸᱰᱮ ᱢᱟ ᱦᱟᱹᱱᱤ ᱦᱚᱨᱤᱢᱳᱦᱚᱱ ᱪᱮᱛᱟ ᱠᱚᱢᱮᱰᱤᱭᱟ᱾ ᱦᱚᱨᱤᱢᱳᱦᱚᱱ ᱜᱚᱢᱠᱮ ᱵᱟ? ᱦᱳᱭ, ᱥᱟᱹᱨᱤ ᱠᱟᱛᱷᱟ ᱵᱟᱢ ᱞᱟᱹᱭᱮᱜᱼᱟ? ᱥᱟᱹᱨᱤ ᱠᱟᱛᱷᱟ᱾ ᱟᱫᱚ ᱪᱮᱫ ᱮᱢ ᱪᱤᱠᱟᱹᱭᱟ? ᱞᱟᱭᱤᱴ ᱠᱩᱧ ᱜᱚᱜ ᱵᱟᱲᱟᱭᱟ᱾ ᱢᱮᱰᱟᱢ ᱠᱟᱹᱢᱤ ᱫᱚ ᱟᱹᱰᱤ ᱡᱳᱨᱮᱢ ᱢᱚᱡᱟ ᱵᱟᱲᱟᱭᱟ᱾ ᱟᱹᱰᱤ ᱢᱚᱡᱟ ᱠᱟᱛᱷᱟ ᱜᱮ ᱞᱟᱹᱭ ᱠᱮᱜᱼᱟ᱾ ᱟᱫᱚ ᱯᱟᱹᱛᱭᱟᱹᱣ ᱩᱛᱟᱹᱨ ᱞᱮᱱᱟ ᱵᱮᱱ ᱠᱚᱢᱮᱰᱤᱭᱟᱱ ᱵᱟ? ᱵᱟᱝᱟ, ᱥᱟᱹᱨᱤ ᱨᱮᱫᱚ ᱞᱟᱭᱤᱴ ᱤᱧ ᱜᱚᱜ ᱵᱟᱲᱟᱭᱟ ᱤᱧ ᱫᱚ᱾ ᱦᱳᱭ, ᱛᱚᱵᱮ ᱢᱟ ᱟᱹᱨᱩᱵ ᱵᱟᱲᱟ ᱜᱚᱫᱚᱜ ᱵᱤᱱ, ᱦᱳᱭ, ᱤᱧ ᱚᱱᱛᱮ ᱚᱲᱟᱜ ᱠᱚ ᱥᱮᱱ ᱦᱮᱸ, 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 ᱴᱷᱤᱠ ᱜᱮᱭᱟ, ᱦᱳᱭ, ᱴᱷᱤᱠ ᱜᱮᱭᱟ᱾ ᱪᱮᱞᱮᱢ ᱠᱩᱥᱤᱭᱟᱫᱮᱭᱟ ᱥᱮ? ᱱᱚᱣᱟ ᱠᱚᱫᱚ ᱦᱟᱯᱮ ᱢᱤᱫ ᱫᱷᱟᱨᱮ ᱨᱮᱜᱮ᱾ ᱮ ᱫᱟ, ᱱᱩᱜᱼᱩ ᱱᱩᱭ ᱜᱮ ᱱᱟᱣᱟ ᱦᱤᱞᱤ ᱫᱚ᱾ ᱭᱟ, ᱦᱳᱭ, ᱱᱩᱭ ᱜᱮ᱾ ᱛᱟᱞᱟᱨᱮ ᱟᱢᱵᱟᱵᱟᱹᱥᱭᱟᱹ ᱠᱚ ᱯᱟᱨᱚᱢ ᱟᱠᱟᱱᱟ᱾ ᱭᱟ, ᱟᱹᱜᱩ ᱯᱚᱨᱮ? ᱭᱟ, ᱩᱱᱟᱹᱜ ᱫᱚ ᱚᱠᱚᱭ ᱞᱚᱠᱷᱚ ᱟᱠᱟᱫ? ᱤᱧ ᱫᱚ ᱵᱟᱢ ᱴᱷᱤᱠᱟᱹ ᱜᱚᱫ ᱵᱟᱹᱧ ᱴᱷᱤᱠᱟᱹ ᱜᱚᱫ ᱟᱠᱟᱫ ᱟᱢᱵᱟᱵᱟᱹᱥᱭᱟᱹ ᱠᱚ ᱵᱟᱭ ᱯᱟᱨᱚᱢ ᱟᱠᱟᱱᱟ ᱪᱮᱫ ᱪᱚᱝ? ᱦᱮᱸ? ᱵᱟᱭ ᱯᱟᱨᱚᱢ ᱟᱠᱟᱱᱟ, ᱱᱚᱜᱼᱚᱭ ᱛᱮᱦᱮᱧ ᱜᱮ ᱦᱟᱸᱜ ᱟᱢᱵᱟᱵᱟᱹᱥᱭᱟᱹ᱾ ᱟᱨ ᱪᱤᱠᱟᱹᱭᱮᱱᱟ ᱟᱫᱚ? ᱱᱤᱭᱟᱹ ᱢᱟ ᱟᱢ ᱟᱹᱜᱩ ᱯᱚᱨᱮ ᱫᱚ ᱵᱟᱭ ᱦᱩᱭ ᱟᱠᱟᱱᱟ ᱟᱢᱵᱟᱵᱟᱹᱥᱭᱟᱹ, ᱯᱷᱳᱱ ᱛᱮ ᱡᱟᱦᱟᱸ ᱛᱤᱥᱮᱢ ᱞᱟᱹᱭ ᱟᱹᱫᱤᱧᱟ᱾ ᱦᱮᱸ᱾ ᱤᱱᱟᱹ ᱯᱚᱨᱮ ᱫᱚ ᱦᱟᱸᱜ ᱛᱮᱦᱮᱧ ᱩᱛᱟᱹᱨ ᱟᱢᱵᱟᱵᱟᱹᱥᱭᱟᱹ ᱫᱚ᱾ ᱭᱟ, ᱦᱳᱭ, ᱪᱤᱠᱟᱹᱭᱮᱱᱟ ᱞᱟᱹᱭ ᱢᱮ? ᱵᱟᱢ ᱵᱟᱲᱟᱭᱟ᱾ ᱦᱮᱸ᱾ ᱢᱤᱫ, ᱱᱩᱭ ᱫᱚ ᱪᱮᱫ ᱞᱮᱠᱟᱧ ᱞᱟᱹᱭᱟ, ᱢᱮᱢᱳᱨᱤ ᱞᱚᱥ, ᱢᱟᱱᱮ ᱵᱮᱢᱟᱨ ᱢᱮᱱᱟᱜ ᱛᱟᱭᱟ, ᱢᱮᱢᱳᱨᱤ ᱞᱚᱥ ᱵᱮᱢᱟᱨ᱾ ᱟᱪᱪᱷᱟ, ᱟᱢ ᱫᱚ ᱪᱮᱫ ᱞᱮᱠᱟᱢ ᱵᱟᱲᱟᱭ ᱜᱮᱭᱟ? ᱤᱧ ᱟᱸᱡᱚᱢ ᱠᱟᱜᱼᱟ, ᱟᱠᱚ ᱥᱮᱫ ᱨᱤᱧ ᱟᱸᱡᱚᱢ ᱠᱟᱜ ᱠᱚᱣᱟ᱾ ᱚᱠᱚᱭᱮᱢ ᱟᱸᱡᱚᱢ ᱠᱟᱜ ᱠᱚᱣᱟ? ᱦᱮᱸ? ᱢᱟᱱᱮ, ᱪᱤᱱᱦᱟᱹᱯ ᱜᱮ ᱛᱟᱦᱮᱸ ᱠᱟᱱᱟ? ᱤᱥ, ᱪᱤᱱᱦᱟᱹᱯ ᱚᱠᱟ ᱞᱮᱠᱟᱧ ᱞᱟᱹᱭᱟᱢᱟ? ᱢᱟᱱᱮ, ᱱᱚᱣᱟ ᱯᱟᱹᱪᱷᱞᱟᱹ ᱨᱮ ᱟᱹᱰᱤ ᱢᱟᱨᱟᱝ ᱠᱟᱹᱦᱱᱤ ᱢᱮᱱᱟᱜᱼᱟ᱾ ᱟᱢ ᱫᱚ ᱟᱢᱮᱢ ᱟᱸᱡᱚᱢ ᱠᱷᱟᱱ ᱟᱢ ᱵᱟᱢ ᱦᱮᱡ ᱞᱮᱱᱠᱷᱟᱱ ᱜᱟᱱ ᱠᱚᱜᱼᱟ, ᱟᱸᱡᱚᱢ᱾ ᱟᱢᱮᱢ ᱞᱟᱹᱭᱟ ᱮᱲᱮ ᱜᱮ᱾ ᱟᱫᱚ ᱢᱟᱱᱮ ᱢᱤᱫᱴᱟᱝ ᱟᱢᱵᱟᱵᱟᱹᱥᱭᱟᱹ, ᱢᱤᱫᱴᱟᱝ ᱠᱩᱱᱟᱹᱢᱤ ᱟᱹᱣᱨᱤᱢ ᱪᱟᱵᱟ ᱛᱮᱜᱮ ᱟᱢ ᱵᱟᱯᱟᱠ ᱞᱟᱹᱜᱤᱫ ᱮᱢ ᱵᱩᱫᱷᱤ ᱠᱮᱜᱼᱟ᱾ ᱵᱟᱝᱟ, ᱤᱧ ᱠᱟᱹᱦᱱᱤᱧ ᱞᱟᱹᱭᱟᱢ ᱜᱮᱭᱟ, ᱠᱟᱹᱦᱱᱤᱧ ᱞᱟᱹᱭᱟᱢ ᱜᱮᱭᱟ, ᱞᱩᱛᱩᱨ ᱟᱹᱜᱩᱭ ᱛᱟᱢ, ᱞᱩᱛᱩᱨ ᱟᱹᱜᱩᱭ ᱛᱟᱢ᱾ ᱟᱹᱰᱤ ᱡᱳᱨᱮᱢ ᱞᱟᱸᱫᱟ ᱜᱚᱫ ᱮᱫᱟ᱾ ᱟᱹᱰᱤ ᱡᱳᱨᱤᱧ ᱞᱟᱸᱫᱟᱭᱮᱜᱼᱟ ᱞᱩᱥᱠᱤ, ᱵᱩᱡᱷᱟᱹᱣ ᱥᱮ? ᱦᱮᱸ᱾ ᱟᱹᱰᱤ ᱠᱩᱥᱤᱧ ᱵᱩᱡᱷᱟᱹᱣ ᱠᱮᱜᱼᱟ᱾ ᱪᱮᱫᱟᱜ ᱢᱟᱥᱮ? ᱪᱮᱫ ᱠᱷᱟᱹᱛᱤᱨ? ᱪᱮᱫᱟᱜ ᱢᱟᱥᱮ? ᱪᱮᱫ ᱠᱷᱟᱹᱛᱤᱨ ᱪᱚ, ᱤᱧ ᱫᱚ ᱪᱤᱠᱟᱹᱧ ᱞᱟᱹᱭ ᱫᱟᱲᱮᱭᱟᱜᱼᱟ? ᱛᱮᱦᱮᱧ ᱞᱮᱠᱟᱱ ᱫᱤᱱ ᱨᱮ, ᱢᱟᱱᱮ, ᱡᱟᱣ ᱫᱚᱧ ᱵᱚᱛᱚᱨᱚᱜ ᱛᱟᱦᱮᱸᱜᱼᱟ᱾ ᱛᱮᱦᱮᱧ ᱫᱚ ᱢᱚᱴᱷᱮ ᱢᱚᱴᱷᱮ ᱵᱟᱹᱧ ᱵᱚᱛᱚᱨᱚᱜ ᱠᱟᱱᱟ᱾ ᱪᱤᱞᱤ ᱢᱤᱫ ᱦᱚᱲ ᱦᱚᱸ ᱵᱟᱹᱧ ᱧᱟᱢ ᱞᱮᱫ ᱠᱚᱣᱟ ᱦᱚᱨ ᱨᱮ᱾ ᱢᱤᱫ ᱦᱚᱲ ᱦᱚᱸ ᱵᱟᱝᱟ᱾ ᱪᱤᱞᱤ ᱦᱚᱸ ᱵᱟᱹᱧ ᱧᱟᱢ ᱞᱮᱫ ᱠᱚᱣᱟ᱾ ᱩᱛᱟᱹᱨ ᱤᱧ ᱧᱟᱢ ᱠᱮᱫᱤᱧᱟ᱾ ᱯᱩᱨᱟᱹᱧ ᱧᱟᱢ ᱩᱛᱟᱹᱨ᱾ ᱚᱱᱟ ᱠᱷᱟᱹᱛᱤᱨ ᱛᱮᱦᱮᱧᱟᱜ ᱫᱩᱞᱟᱹᱲ ᱫᱚ ᱟᱹᱰᱤ ᱠᱚᱲᱟ ᱦᱩᱭᱩᱜ ᱞᱟᱹᱜᱤᱫᱼᱟ ᱢᱮᱱᱫᱚ, ᱢᱟᱱᱮ, ᱛᱮᱦᱮᱧ ᱫᱚ ᱚᱠᱚᱭ ᱦᱚᱸ ᱰᱤᱥᱴᱟᱵ ᱨᱮᱱ ᱵᱟᱹᱱᱩᱜ ᱠᱚᱣᱟ᱾ ᱦᱳᱭ, ᱦᱳᱭ᱾ ᱵᱩᱡᱷᱟᱹᱣ ᱥᱮ? ᱦᱮᱸ᱾ ᱟᱹᱰᱤ ᱠᱩᱥᱤᱧ ᱵᱩᱡᱷᱟᱹᱣ ᱠᱮᱜᱼᱟ᱾ ᱡᱟᱦᱟᱸ ᱜᱚᱫ ᱟᱠᱟᱱ ᱜᱮ, ᱡᱟᱦᱟᱸ ᱜᱚᱫ ᱟᱠᱟᱱ ᱜᱮ ᱛᱮᱦᱮᱧ᱾ ᱟᱹᱰᱤ ᱠᱩᱥᱤᱧ ᱵᱩᱡᱷᱟᱹᱣ ᱠᱮᱜᱼᱟ᱾ ᱡᱟᱦᱟᱸ ᱜᱚᱫ ᱟᱠᱟᱱ ᱜᱮ ᱛᱮᱦᱮᱧ ᱞᱟᱝ ᱧᱮᱯᱮᱞ ᱮᱱᱟ, ᱨᱚᱯᱚᱲ ᱮᱱᱟ ᱞᱟᱝ᱾ ᱦᱳᱭ᱾ ᱢᱟᱱᱮ ᱢᱚᱱ ᱠᱩᱥᱤ ᱛᱮᱦᱮᱧ ᱫᱚ ᱫᱩᱞᱟᱹᱲ ᱫᱩᱯᱞᱟᱹᱲ ᱦᱩᱭᱩᱜᱼᱟ᱾ ᱦᱳᱭ, ᱵᱩᱡᱷᱟᱹᱣ? ᱦᱳᱭ᱾ ᱪᱮᱫᱟᱜ ᱰᱤᱥᱴᱟᱵ ᱵᱟᱞᱟ ᱵᱟᱹᱱᱩᱜ ᱠᱚᱣᱟ᱾ ᱡᱟᱣ ᱫᱚᱠᱚ ᱰᱤᱥᱴᱟᱵ ᱞᱟᱝ ᱛᱟᱦᱮᱸᱜᱼᱟ, ᱫᱩᱞᱟᱹᱲ ᱴᱟᱜ ᱵᱷᱟᱹᱜᱤ ᱧᱚᱜ ᱵᱟᱝ ᱦᱩᱭᱩᱜ ᱛᱟᱦᱮᱸᱫ᱾ ᱟᱪᱪᱷᱟ, ᱢᱤᱫᱴᱟᱝ ᱠᱟᱛᱷᱟᱧ ᱠᱩᱞᱤ ᱢᱮᱭᱟ, ᱵᱩᱡᱷᱟᱹᱣ ᱥᱮ? ᱦᱮᱸ᱾ ᱞᱩᱥᱠᱤ, ᱦᱮᱸ᱾ ᱢᱟᱱᱮ ᱱᱩᱱᱟᱹᱜ ᱫᱤᱱ ᱞᱟᱝ ᱫᱩᱞᱟᱹᱲ ᱠᱮᱜᱼᱟ, ᱞᱩᱥᱠᱤ ᱛᱮ ᱤᱧ ᱵᱟᱲᱟᱭᱟ, ᱯᱟᱹᱨᱤᱥ ᱫᱚ ᱵᱟᱹᱧ ᱵᱟᱲᱟᱭ ᱛᱟᱢᱟ᱾ ᱯᱟᱹᱨᱤᱥ ᱵᱟᱢ ᱵᱟᱲᱟᱭᱟ? ᱵᱟᱝᱟ ᱯᱟᱨᱮ᱾ ᱟᱞᱮ ᱫᱚ ᱠᱤᱥᱠᱩ ᱟᱞᱮ᱾ ᱠᱤᱥᱠᱩᱣᱟ? ᱦᱮᱸ᱾ ᱚ ᱠᱤᱥᱠᱩ ᱠᱟᱱᱟ ᱯᱮ? ᱦᱳᱭ᱾ ᱦᱚᱸ, ᱜᱟᱱᱚᱜ ᱛᱟᱵᱚᱱᱟ᱾ ᱦᱮᱸ? ᱜᱟᱱᱚᱜ ᱛᱟᱵᱚᱱᱟ ᱛᱚᱵᱮ᱾ ᱵᱟᱹᱦᱩ ᱜᱟᱱᱚᱜᱼᱟ ᱛᱚ? ᱮ ᱵᱟᱯᱟ, ᱤᱧ ᱟᱭᱳ ᱦᱚᱸ ᱠᱤᱥᱠᱩ ᱜᱮ᱾ ᱵᱩᱡᱷᱟᱹᱣ ᱥᱮ? ᱤᱧ ᱵᱟᱵᱟᱭ ᱟᱹᱜᱩ ᱞᱮᱫᱮ ᱫᱚ ᱠᱤᱥᱠᱩ ᱜᱮ᱾ ᱜᱟᱱᱚᱜ ᱛᱟᱵᱚᱱᱟ ᱦᱟᱸᱜ᱾ ᱤᱧ ᱟᱭᱳ ᱛᱟᱠᱚ ᱫᱚ ᱢᱩᱨᱢᱩ ᱠᱚ ᱛᱟᱦᱮᱸ ᱠᱟᱱᱟ᱾ ᱚ ᱦᱚᱸ, ᱜᱟᱱᱚᱜᱼᱟ, ᱡᱟᱦᱟᱸ ᱜᱚᱫ ᱟᱠᱟᱱ ᱜᱮ᱾ ᱟᱪᱪᱷᱟ, ᱟᱨ ᱢᱤᱫ ᱠᱟᱛᱷᱟ᱾ ᱦᱮᱸ᱾ ᱟᱨ ᱢᱤᱫ ᱠᱟᱛᱷᱟ ᱫᱚ ᱦᱩᱭᱩᱜ ᱠᱟᱱᱟ, ᱪᱮᱫ? ᱫᱟᱠᱟ ᱩᱛᱩ᱾ ᱟᱹᱰᱤ ᱵᱷᱟᱹᱜᱤᱧ ᱤᱥᱤᱱ ᱫᱟᱲᱮᱭᱟᱜᱼᱟ᱾ ᱤᱥᱤᱱ ᱫᱟᱲᱮᱭᱟᱜ ᱟᱢ ᱛᱚ? ᱦᱚᱸ᱾ ᱦᱩᱲᱩ ᱦᱮᱰᱮᱡ? ᱦᱩᱲᱩ ᱦᱮᱰᱮᱡ ᱤᱧ ᱵᱟᱰᱟᱭᱟ᱾ ᱦᱚᱞᱟ ᱢᱟᱦᱫᱮᱨ ᱜᱮᱞᱮ ᱦᱮᱰᱮᱡ ᱠᱮᱜᱼᱟ ᱥᱮ ᱤᱧ᱾ ᱦᱟᱺᱰᱤ, ᱦᱟᱺᱰᱤ? ᱦᱟᱺᱰᱤ ᱫᱚ ᱠᱟᱹᱴᱤᱡ ᱠᱚᱢᱡᱩᱨᱤ ᱧᱚᱜ ᱜᱮᱭᱟ, ᱤᱧ ᱟᱭᱳ ᱜᱮ ᱦᱟᱹᱨ ᱵᱟᱲᱟᱭᱟ ᱥᱮ, ᱩᱱᱤ ᱜᱮ ᱟᱹᱠᱷᱨᱤᱧ ᱵᱟᱲᱟᱭᱟ᱾ ᱱᱚᱜᱼᱚᱭ ᱱᱚᱣᱟ ᱫᱚ ᱢᱮᱱ ᱠᱟᱛᱷᱟ ᱢᱟ, ᱱᱚᱜᱼᱚᱭ ᱱᱚᱣᱟ ᱦᱟᱺᱰᱤ ᱴᱟᱜ ᱜᱟᱱ ᱫᱚᱨᱠᱟᱨ᱾ ᱚᱱᱟ ᱟᱞᱚᱢ ᱪᱤᱱᱛᱟᱹᱜᱼᱟ ᱥᱮ, ᱪᱟᱞᱟᱣ ᱠᱟᱱᱟ ᱡᱚᱛᱚ᱾ ᱴᱷᱤᱠ ᱜᱮᱭᱟ, ᱴᱨᱮᱱᱤᱝ ᱢᱮᱭᱟ, ᱦᱮᱸ? ᱦᱳᱭ, ᱟᱨ ᱵᱟᱠᱷᱟᱡ ᱤᱧ ᱟᱭᱳ ᱛᱟᱦᱮᱱᱟ, ᱤᱧ ᱢᱮᱛᱟᱭᱟ ᱴᱷᱤᱠᱟᱹᱭᱟ᱾ ᱦᱚᱸ, ᱜᱟᱱᱚᱜᱼᱟ, ᱴᱷᱤᱠ ᱜᱮᱭᱟ, ᱴᱷᱤᱠ ᱜᱮᱭᱟ, ᱛᱚᱵᱮ ᱜᱟᱱᱚᱜᱼᱟ᱾ ᱦᱳᱭ᱾ ᱵᱩᱡᱷᱟᱹᱣ ᱠᱮᱜ ᱟᱢ ᱞᱩᱥᱠᱤ? ᱦᱮᱸ᱾ ᱱᱚᱜᱼᱚᱭ ᱡᱮᱧ ᱤᱫᱤ ᱢᱮ ᱫᱚ, ᱦᱮᱸ? ᱦᱳᱭ᱾ ᱤᱫᱤ ᱛᱟᱭᱚᱢ ᱛᱮᱦᱮᱧ ᱜᱮ ᱦᱟᱸᱜ ᱚᱲᱟᱜ ᱦᱚᱲ ᱦᱟᱸᱜ ᱤᱧ ᱵᱩᱡᱷᱟᱹᱣ ᱠᱚᱣᱟ, ᱵᱩᱡᱷᱟᱹᱣ ᱛᱟᱭᱚᱢ ᱦᱟᱸᱜ, ᱤᱱᱟᱹ ᱛᱟᱭᱚᱢ ᱟᱞᱟᱝᱟᱜ ᱱᱚᱣᱟ ᱵᱟᱯᱞᱟ, ᱢᱟᱱᱮ ᱵᱟᱦᱟ ᱥᱟᱶ ᱫᱤᱱ ᱠᱚ, ᱢᱟᱱᱮ ᱟᱹᱰᱤ ᱥᱩᱨ ᱫᱤᱱ ᱨᱮᱜᱮ ᱦᱟᱸᱜ ᱟᱞᱟᱝ ᱫᱚᱞᱟᱝ ᱪᱷᱤᱸᱰᱟᱹᱣᱟ᱾ ᱟᱨ ᱯᱟᱸᱡᱟ ᱴᱷᱮᱠᱟ ᱠᱚ ᱦᱟᱸᱜ ᱞᱚᱜᱚᱱ ᱧᱚᱜ ᱜᱮ ᱪᱷᱤᱸᱰᱟᱹᱣ ᱦᱚᱪᱚ ᱠᱚᱣᱟ ᱞᱟᱝ᱾ ᱵᱩᱡᱷᱟᱹᱣ ᱥᱮ ᱞᱩᱥᱠᱤ? ᱪᱮᱫ ᱮᱢ ᱞᱟᱹᱭ? ᱞᱩᱥᱠᱤ? ᱞᱩᱥᱠᱤ? ᱞᱩᱥᱠᱤ᱾ ᱞᱩᱪᱠᱤ, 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 ᱦᱟᱯᱮ, ᱦᱟᱯᱮ, ᱞᱩᱪᱠᱤ, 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 ᱦᱟᱯᱮ, ᱪᱤᱠᱟᱹᱧ ᱠᱟᱱᱟ? ᱞᱩᱪᱠᱤ, ᱞᱩᱪᱠᱤ᱾ ᱟᱸᱡᱚᱢ ᱢᱮ ᱥᱮ᱾ ᱞᱩᱪᱠᱤ᱾ ᱪᱮᱫ ᱮᱢ ᱞᱟᱹᱭ ᱛᱟᱦᱮᱸᱫ? ᱢᱟᱥᱮ ᱪᱮᱫ ᱫᱟᱨᱮᱧ ᱪᱤᱠᱟᱹᱭ ᱛᱟᱦᱮᱸᱫ? ᱦᱤᱲᱤᱧ ᱠᱮᱫᱟᱹᱧ᱾ ᱪᱮᱫ ᱮᱢ ᱪᱤᱠᱟᱹᱭ ᱛᱟᱦᱮᱸᱫ ᱮᱢ ᱦᱤᱲᱤᱧ ᱠᱮᱫ? ᱦᱮᱸ? ᱦᱳᱭ᱾ ᱪᱮᱫ ᱤᱧ ᱞᱟᱹᱭᱮᱫ ᱛᱟᱦᱮᱸᱫ? ᱦᱳᱭ, ᱦᱳᱭ, ᱪᱮᱫ ᱠᱷᱚᱱᱮᱢ ᱟᱨᱟᱢᱵᱷᱚ ᱞᱮᱫᱼᱟ, ᱢᱟ ᱞᱟᱹᱭ ᱢᱮ᱾ ᱚᱱᱟ ᱯᱟᱸᱡᱟ ᱴᱮᱠᱟ ᱠᱟᱛᱷᱟ᱾ ᱚᱦᱚ, ᱯᱟᱸᱡᱟ ᱴᱮᱠᱟ ᱠᱟᱛᱷᱟ, ᱦᱳᱭ᱾ ᱦᱳᱭ᱾ ᱟᱫᱚ ᱤᱱᱟᱹ ᱯᱚᱨᱮ ᱦᱚᱸ ᱞᱟᱹᱭ ᱢᱮ᱾ ᱦᱟᱯᱮ, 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 ᱢᱤᱫ ᱫᱷᱟᱣ, ᱞᱩᱪᱠᱤ᱾ ᱦᱮᱸ᱾ ᱦᱟᱯᱮ, ᱯᱟᱸᱡᱟ ᱴᱮᱠᱟ ᱫᱚ, ᱦᱳᱭ, ᱵᱟᱦᱟ ᱥᱟᱶ ᱠᱟᱛᱷᱟ ᱠᱚ, ᱯᱟᱸᱡᱟ ᱴᱮᱠᱟ ᱠᱟᱛᱷᱟ ᱠᱚ, ᱚᱱᱟ ᱠᱚᱜᱮᱧ ᱞᱟᱹᱭᱮᱫ ᱛᱟᱦᱮᱸᱫᱼᱟ, ᱵᱩᱡᱷᱟᱹᱣ? ᱦᱳᱭ, ᱚᱱᱟ ᱠᱚᱜᱮᱧ ᱞᱟᱹᱭᱮᱫ ᱛᱟᱦᱮᱸᱫᱼᱟ᱾ ᱚᱱᱟ ᱠᱚᱫᱚ ᱦᱟᱯᱮ, ᱪᱤᱠᱟᱹᱜ ᱠᱟᱱ ᱛᱟᱦᱮᱸᱫ ᱟᱢ ᱱᱤᱛᱚᱜ? ᱪᱤᱠᱟᱹᱭᱮᱱᱟ? ᱤᱧ ᱫᱚ ᱵᱟᱹᱧ ᱵᱟᱰᱟᱭᱟ᱾ ᱵᱟᱢ ᱵᱟᱰᱟᱭᱟ? ᱵᱟᱢ ᱵᱟᱰᱟᱭᱟ? ᱞᱩᱪᱠᱤ, ᱴᱟᱺᱰᱤ ᱡᱟᱝ ᱠᱟᱹᱴᱤᱡ ᱩᱥᱩᱨ ᱠᱟᱹᱫᱤᱧᱟ, ᱦᱮᱸ? ᱦᱟᱯᱮ ᱥᱮ, ᱞᱟᱹᱭ ᱢᱮᱥᱮ᱾ ᱯᱟᱸᱡᱟ ᱴᱮᱠᱟ, ᱦᱳᱭ, ᱤᱫᱤ ᱢᱤᱭᱟᱹᱧ ᱚᱱᱟ᱾ ᱞᱩᱪᱠᱤ, ᱞᱩᱪᱠᱤ, ᱞᱩᱪᱠᱤ᱾ ᱮᱱᱟ ᱢᱟ, ᱮᱱᱟ ᱱᱩᱭ ᱦᱚᱲ ᱫᱚ ᱪᱮᱫᱟᱜ ᱫᱟᱹᱲ ᱠᱮᱜᱼᱟ? ᱛᱤᱱᱟᱹᱜ ᱱᱟᱯᱟᱭ ᱱᱟᱯᱟᱭ ᱠᱟᱛᱷᱟ ᱠᱟᱱ ᱛᱟᱦᱮᱸ, ᱯᱟᱸᱡᱟ ᱴᱮᱠᱟ ᱠᱟᱛᱷᱟ ᱞᱟᱹᱭ ᱛᱟᱦᱮᱸ, ᱵᱟᱦᱟ ᱥᱟᱶᱟ ᱠᱟᱛᱷᱟ ᱞᱟᱹᱭ ᱛᱟᱦᱮᱸ, ᱛᱤᱱᱟᱹᱜ ᱱᱟᱯᱟᱭ ᱨᱚᱯᱚᱲ ᱠᱟᱱ ᱛᱟᱦᱮᱸ, ᱫᱟᱹᱲ ᱵᱟᱹᱜᱤ ᱦᱚᱴᱚ ᱟᱹᱫᱤᱧᱟᱭ ᱵᱟ᱾ ᱮᱱᱟ ᱯᱟᱪᱮ ᱴᱷᱤᱠᱟᱹ ᱠᱤᱫᱤᱧᱟᱭ᱾ ᱚᱦᱚ, ᱴᱷᱤᱠᱟᱹ ᱠᱟᱹᱫᱤᱧ ᱠᱷᱟᱱ ᱢᱟ ᱵᱟᱭ ᱤᱫᱤᱧᱟ, ᱡᱟᱦᱟᱸ ᱞᱮᱠᱟ ᱛᱮᱜᱮᱧ ᱤᱫᱤ ᱦᱚᱪᱚᱭ ᱜᱮ᱾ ᱦᱟᱯᱮᱧ ᱠᱩᱫᱟᱹᱭ ᱞᱮᱜᱮ᱾ ᱮᱭᱳ, ᱮᱭᱳ, ᱢᱚᱠᱟᱭᱮᱱᱟ, ᱫᱮᱞᱟᱭ ᱫᱟᱹᱲ ᱠᱮᱫ ᱫᱚ, ᱠᱩᱫᱟᱹᱭ ᱞᱮᱜᱮ ᱞᱟᱝ, ᱦᱤᱡᱩᱜ ᱢᱮ᱾ ᱦᱟᱯᱮ, ᱤᱧ ᱫᱚ ᱟᱹᱰᱤ ᱟᱸᱴᱤᱧ ᱞᱟᱸᱜᱟᱭᱮᱱᱟ᱾ ᱱᱟᱥᱮ ᱡᱤᱨᱟᱹᱣ ᱧᱚᱜ ᱞᱮᱱ ᱜᱮ᱾ ᱱᱩᱠᱤᱱ ᱢᱟᱲᱟᱝ ᱫᱟᱹᱲ ᱵᱷᱟᱜᱟᱣ ᱦᱚᱪᱚ ᱟᱹᱠᱤᱱ ᱯᱮ, ᱤᱱᱟᱹ ᱯᱚᱨᱮ ᱤᱧ ᱦᱚᱸᱧ ᱯᱟᱸᱡᱟ ᱠᱤᱱᱟ᱾ ᱮᱱᱟ, ᱱᱩᱠᱤᱱ ᱫᱚᱠᱤᱱ ᱫᱟᱹᱲ ᱯᱟᱨᱚᱢᱮᱱᱟ ᱵᱟ? ᱤᱧ ᱢᱟᱠᱤᱱ ᱛᱟᱭᱱᱚᱢ ᱴᱷᱚᱠᱟᱫᱤᱧ ᱫᱚ᱾ ᱢᱟᱥᱮ, ᱤᱧ ᱞᱟᱹᱭᱟᱹᱧ ᱯᱟᱞᱮ ᱟᱨᱦᱚᱸ ᱠᱤᱱ ᱟᱹᱪᱩᱨᱚᱜᱼᱟ᱾ ᱵᱟᱠᱷᱟᱱ ᱛᱟᱞᱟᱨᱮ ᱡᱟᱦᱟᱸ ᱨᱮᱜᱮᱧ ᱵᱚᱞᱚ ᱠᱚᱜᱼᱟ ᱦᱩᱛᱠᱟᱹᱱ᱾ ᱦᱟᱯᱮ, ᱤᱧ ᱦᱚᱧ ᱫᱟᱹᱲ ᱟᱹᱪᱩᱨ ᱞᱮᱱ ᱜᱮ ᱢᱤᱫ ᱡᱮᱠᱷᱟ᱾ No, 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 no. ᱮᱭᱳ, ᱪᱮᱫ? ᱟᱢ ᱫᱚ ᱞᱚᱜᱚᱱ ᱫᱚ ᱵᱟᱢ ᱫᱟᱹᱲᱮᱭᱟᱜᱼᱟ ᱥᱮ ᱚᱠᱟ ᱥᱮᱫ? ᱟᱢ ᱜᱮ ᱞᱚᱜᱚᱱ ᱵᱟᱢ ᱫᱟᱹᱲ ᱛᱟᱞᱟ, ᱤᱧ ᱵᱩᱲᱦᱤ ᱮᱨᱟ ᱦᱚᱲ ᱫᱚ ᱚᱠᱟᱨᱮ ᱞᱚᱜᱚᱱ ᱤᱧ ᱫᱟᱹᱲᱟ? ᱮᱭᱳ, ᱤᱧ ᱢᱟᱧ ᱫᱟᱹᱲ ᱠᱮᱜᱼᱟ, ᱧᱮᱞ ᱠᱤᱫᱤᱧ᱾ ᱦᱮᱸ᱾ ᱟᱢᱟᱜ ᱱᱟᱦᱟᱜ ᱫᱟᱹᱲ ᱵᱟᱝ ᱠᱟᱛᱮ ᱟᱨᱦᱚᱸ ᱢᱤᱫ ᱯᱷᱮᱨᱚ ᱟᱹᱪᱩᱨ ᱠᱟᱛᱮᱢ ᱦᱤᱡᱩᱜ ᱠᱟᱱᱟ, ᱚᱱᱠᱟ ᱛᱮᱫᱚ ᱵᱟᱝ ᱥᱟᱵ ᱫᱟᱲᱮᱭᱟᱜᱼᱟ᱾ ᱚᱸᱰᱮ ᱵᱤᱱ ᱫᱟᱹᱲ ᱟᱹᱪᱩᱨᱚᱜᱼᱟ ᱟᱨ ᱟᱹᱵᱤᱱ ᱦᱚᱸᱵᱤᱱ ᱫᱟᱹᱲ ᱯᱟᱨᱚᱢ ᱠᱮᱫ᱾ ᱮᱭᱳ, ᱩᱱᱤ ᱦᱟᱸᱜ ᱤᱧᱟᱹᱜ ᱨᱩᱣᱟᱹᱭ ᱵᱟᱲᱟᱭ ᱠᱟᱜ ᱛᱤᱧᱟ ᱦᱟᱸᱜ ᱪᱮᱫ ᱪᱚ, ᱟᱫᱚ ᱵᱟᱭ ᱤᱫᱤᱧᱟ ᱦᱟᱸᱜ ᱥᱮ ᱚᱠᱟ ᱥᱮᱫ ᱞᱟᱝ ᱫᱟᱹᱲ ᱦᱚᱪᱚ ᱠᱮᱫᱮᱭᱟ᱾ ᱡᱩᱫᱤ ᱞᱟᱝ ᱥᱟᱵᱮ ᱠᱮᱭᱟ᱾ ᱫᱤᱱ ᱨᱮᱜᱮ, ᱫᱤᱱ ᱵᱮᱲᱟ ᱨᱮ ᱠᱷᱟᱱ ᱜᱮ᱾ ᱧᱤᱫᱟᱹ ᱠᱚ ᱠᱷᱟᱱ ᱫᱚ ᱜᱤᱫᱽᱨᱟᱹ ᱠᱚ ᱵᱟᱝ ᱵᱩᱡᱩᱜ ᱠᱮᱫᱮᱭᱟ ᱟᱨᱦᱚᱸ᱾ ᱦᱮᱸ, ᱚᱠᱟ ᱥᱮᱱ ᱛᱮ ᱫᱟᱹᱲ ᱠᱮᱜᱼᱟ? ᱚᱱᱛᱮ ᱠᱚᱭᱚᱜ ᱢᱮ᱾ ᱱᱚᱛᱮ ᱫᱚ ᱵᱟᱹᱪᱩᱜ ᱮᱭᱟ, ᱱᱚᱛᱮ ᱠᱷᱚᱱ ᱫᱚ ᱵᱟᱝ ᱦᱮᱡ ᱟᱠᱟᱱᱟ᱾ ᱵᱟᱭ ᱧᱮᱞᱚᱜ ᱠᱟᱱᱟ, ᱜᱚᱴᱟ ᱞᱟᱴᱟ ᱮᱱᱟ ᱜᱚᱴᱟ ᱜᱮ ᱵᱟᱹᱫᱽ ᱫᱚ, ᱚᱠᱟ ᱨᱮᱞᱟᱝ ᱯᱩᱪᱩᱡ ᱦᱚᱪᱚ ᱠᱮᱫᱮ ᱢᱟᱥᱮ? ᱦᱮᱸ᱾ ᱟᱲᱮ ᱞᱟᱛᱟᱨ ᱠᱚᱨᱮ ᱯᱟᱞᱮᱱ ᱢᱮᱱᱟᱭ, ᱵᱟᱞᱟᱝ ᱧᱮᱧᱟᱢ ᱫᱟᱲᱮᱭᱟᱭ ᱠᱟᱱᱟ ᱟᱞᱮ ᱫᱚ᱾ ᱪᱤᱠᱟᱹᱢ ᱧᱮᱞ ᱧᱟᱢᱮᱭᱟ ᱢᱟᱥᱮ, ᱦᱚᱲ ᱦᱚᱸ ᱦᱩᱰᱤᱧ ᱧᱚᱜ ᱜᱮᱫᱚ᱾ ᱚᱠᱟ ᱠᱚᱨᱮ ᱛᱟᱵᱮᱨ ᱟᱠᱟᱱ ᱠᱷᱟᱱ ᱪᱤᱠᱟᱹᱢ ᱵᱟᱲᱟᱭᱟ? ᱮᱭᱳ, ᱟᱫᱚ ᱡᱟᱶᱟᱭᱚᱜᱼᱟ ᱥᱮ ᱵᱟᱝᱟ? ᱮᱱᱟ ᱡᱟᱶᱟᱭᱚᱜ ᱜᱮᱭᱟᱢ ᱱᱟᱦᱟᱜ, ᱧᱟᱢ ᱠᱚ ᱜᱮᱭᱟᱢ ᱱᱟᱦᱟᱜ ᱟᱨᱦᱚᱸ᱾ ᱚᱱᱠᱟ ᱫᱚ᱾ ᱪᱮᱫ ᱠᱷᱟᱹᱛᱤᱨ ᱚᱱᱠᱟᱧ ᱨᱩᱣᱟᱹᱜ ᱠᱟᱱᱟ ᱞᱟᱹᱭ ᱢᱮᱥᱮ? ᱤᱧ ᱦᱚᱸ ᱪᱮᱫ ᱤᱧ ᱵᱟᱲᱟᱭᱟ ᱢᱟᱹᱭ, ᱟᱢ ᱪᱮᱫ ᱠᱷᱟᱹᱛᱤᱨ ᱱᱚᱝᱠᱟᱢ ᱨᱩᱣᱟᱹᱜ ᱠᱟᱱᱟ? ᱛᱤᱥ ᱛᱤᱥ ᱤᱧ ᱨᱩᱣᱟᱹᱜ ᱛᱮ ᱤᱧ ᱫᱚ? ᱮᱱᱟ ᱟᱢᱟᱵᱟᱥᱤ ᱦᱤᱞᱳᱜ ᱜᱮ᱾ ᱟᱢᱟᱵᱟᱥᱤᱭᱟᱹ? ᱦᱳᱭ᱾ ᱢᱮᱱᱫᱚ ᱛᱮᱦᱮᱧ ᱜᱮ ᱟᱢᱟᱵᱟᱥᱤᱭᱟᱹ? ᱟᱨ ᱵᱟᱝᱠᱷᱟᱱ ᱚᱱᱟ ᱛᱮᱜᱮ ᱚᱱᱠᱟᱭᱮᱱᱟᱢ ᱯᱟᱨᱟ᱾ ᱦᱮᱸ, ᱢᱟᱥᱮ᱾ ᱟᱢ ᱫᱚ ᱴᱷᱤᱠᱟᱹ ᱠᱟᱜ ᱢᱮ, ᱟᱢᱟᱵᱟᱥᱤᱭᱟᱹ ᱦᱤᱞᱳᱜ ᱫᱚ ᱚᱠᱚᱭ ᱥᱟᱞᱟᱜ ᱟᱞᱚᱢ ᱧᱮᱯᱮᱞᱟ᱾ ᱟᱫᱚ ᱟᱡ ᱦᱚᱸᱭ ᱞᱟᱹᱭ ᱠᱮᱜᱼᱟ ᱥᱮ ᱛᱮᱦᱮᱧ ᱜᱮ ᱧᱮᱯᱮᱞ ᱠᱟᱛᱷᱟ, ᱚᱱᱟᱛᱮ ᱤᱧ ᱢᱟᱧ ᱧᱮᱯᱮᱞ ᱮᱱᱟ᱾ ᱮ ᱵᱤᱴᱤ, ᱛᱤᱱᱟᱹᱜ ᱤᱧ ᱟᱥᱟ ᱞᱮᱫ ᱛᱟᱦᱮᱸᱫ, ᱤᱧ ᱡᱟᱶᱟᱭ ᱠᱮᱢᱟᱹᱧ ᱦᱩᱛᱠᱟᱹᱱ, ᱩᱱᱤ ᱦᱚᱸᱭ ᱵᱟᱲᱟᱭ ᱠᱮᱜᱼᱟ ᱢᱟᱥᱮ᱾ ᱴᱷᱤᱠ ᱜᱮᱭᱟ ᱛᱟᱦᱞᱮ ᱠᱷᱟᱱ, ᱟᱞᱚᱢ ᱨᱟᱹᱜᱤ ᱵᱟᱲᱟᱜᱼᱟ, ᱟᱨ ᱢᱤᱫᱴᱟᱝ ᱞᱟᱝ ᱧᱮᱞᱮᱭᱟ, ᱦᱳᱭ᱾ ᱴᱷᱤᱠ ᱜᱮᱭᱟ ᱭᱟ, ᱵᱟᱹᱧ ᱟᱹᱲᱤᱥᱚᱜ ᱠᱟᱱᱟ᱾ ᱟᱨ ᱱᱩᱭᱮ ᱪᱟᱞᱟᱣᱮᱱᱟ, ᱪᱟᱞᱟᱣᱮᱱᱟ, ᱟᱨ ᱢᱤᱫᱴᱤᱡ ᱠᱚᱲᱟ ᱧᱮᱞᱟᱹᱧ ᱢᱮ, ᱩᱱᱤ ᱴᱷᱮᱱ ᱨᱮᱦᱚᱸᱧ ᱡᱟᱶᱟᱭᱚᱜᱼᱟ᱾ ᱦᱮᱸ ᱭᱳ, ᱡᱩᱫᱤ ᱦᱚᱸᱧ ᱡᱟᱶᱟᱭᱮᱱ ᱜᱮᱭᱟ, ᱡᱩᱫᱤ ᱟᱢᱵᱟᱵᱟᱹᱥᱭᱟᱹ ᱱᱚᱣᱟ ᱠᱩᱱᱟᱹᱢᱤ ᱠᱚᱨᱮ ᱡᱩᱫᱤ ᱟᱨᱦᱚᱸ ᱱᱚᱣᱟ ᱵᱮᱢᱟᱨ ᱜᱮ ᱚᱰᱚᱠᱚᱜ ᱛᱤᱧᱟ, ᱛᱚᱵᱮ ᱫᱚ ᱪᱮᱫ ᱤᱧ ᱪᱤᱠᱟᱹᱭᱟ? ᱮ ᱵᱤᱴᱤ, ᱚᱱᱟ ᱠᱚᱫᱚ ᱟᱞᱚᱢ ᱪᱤᱱᱛᱟᱹᱭᱟ ᱥᱮ᱾ ᱢᱤᱫ ᱡᱮᱠᱷᱟ ᱡᱟᱶᱟᱭ ᱛᱮ ᱡᱟᱶᱟᱭᱚᱜ ᱢᱮ, ᱚᱱᱟ ᱡᱷᱚᱛᱚᱱᱟᱜ ᱟᱠᱚ ᱵᱚᱦᱚᱜ ᱪᱮᱛᱟᱱ ᱨᱮᱜᱮ ᱩᱵ ᱠᱟᱜᱼᱟ ᱱᱟᱦᱟᱜ ᱠᱤ ᱟᱯᱮ ᱤᱧ ᱵᱤᱴᱤ ᱯᱮ ᱱᱚᱝᱠᱟ ᱠᱮᱫᱮᱭᱟ, ᱟᱯᱚᱨᱮ ᱵᱚᱸᱜᱟ ᱵᱩᱨᱩ ᱜᱮ ᱵᱟᱠᱚ ᱤᱭᱟᱹ ᱞᱮ ᱵᱟᱠᱚ ᱴᱷᱤᱠᱟ᱾ ᱟᱨ ᱵᱟᱝᱠᱷᱟᱱ᱾ ᱦᱳᱭ, ᱟᱠᱚ ᱜᱮ ᱫᱩᱥᱚ ᱠᱚᱢᱮ, ᱦᱳᱭ᱾ ᱦᱳᱭ, ᱟᱞᱚᱢ ᱞᱟᱹᱭᱟ ᱤᱧᱟᱹᱜ ᱵᱮᱢᱟᱨ ᱢᱮᱱᱟᱜ ᱵᱟᱝᱟ, ᱵᱟᱝᱟ, ᱚᱱᱟ ᱠᱚ ᱪᱮᱫᱟᱜ ᱤᱧ ᱞᱟᱹᱭ ᱵᱟᱲᱟᱭᱟ, ᱤᱧ ᱫᱚ ᱟᱢᱟᱜ ᱦᱳᱭ, ᱵᱮᱢᱟᱨ ᱱᱚᱝᱠᱟ ᱴᱷᱤᱠ ᱜᱮᱭᱟ᱾ ᱪᱚᱞᱚ ᱛᱚᱵᱮ ᱞᱟᱝ ᱪᱟᱞᱟᱣ ᱞᱮᱱ ᱜᱮ ᱚᱲᱟᱜ᱾ ᱪᱚ, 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 ᱫᱮᱞᱟ᱾ ᱮᱞᱮ, ᱮᱞᱮᱢ ᱯᱟᱹᱛᱭᱟᱹᱜ ᱠᱟᱱᱟ ᱥᱮ ᱵᱟᱝ? ᱟᱫᱚ ᱟᱢ ᱫᱚ ᱢᱟᱲᱟᱝ ᱨᱮᱫᱚ ᱵᱟᱢ ᱞᱟᱹᱭ ᱫᱟᱲᱮᱭᱟᱹᱧ ᱠᱟᱱᱟ ᱡᱮ ᱟᱢᱮᱢ, ᱚᱱᱟ ᱟᱹᱛᱩ ᱠᱚᱨᱮᱱ ᱫᱚ ᱦᱩᱱᱟᱹᱝ ᱚᱱᱟ ᱥᱩᱨ ᱜᱮ ᱵᱟᱹᱧ ᱪᱟᱞᱟᱣ ᱠᱚᱜᱼᱟ᱾ ᱵᱟᱢ, ᱟᱫᱚ ᱟᱢ ᱢᱟ ᱚᱱᱟ ᱞᱟᱹᱭ ᱠᱟᱛᱮᱫ ᱢᱟ ᱵᱟᱢ ᱪᱟᱞᱟᱣ ᱟᱠᱟᱱᱟ ᱥᱮ᱾ ᱠᱟᱛᱮ ᱢᱟ, ᱤᱭᱟᱹ, ᱚᱱᱟ ᱠᱚᱫᱚ ᱯᱮ ᱫᱟᱬᱟ ᱵᱟᱲᱟ ᱟᱹᱜᱩ ᱟᱠᱟᱫ ᱯᱮ, ᱟᱯᱮ ᱠᱚᱫᱚ ᱢᱟᱱᱮ ᱢᱟᱲᱟᱝ ᱨᱮ ᱠᱟᱹᱴᱤᱡ ᱵᱟᱢ ᱞᱟᱹᱭ ᱧᱚᱜ ᱟᱹᱧᱟ᱾ ᱱᱚᱜᱼᱚᱭ ᱯᱟᱨᱮ ᱤᱧ ᱡᱟᱛᱨᱟ ᱯᱟᱹᱴᱤᱧ ᱪᱟᱞᱟᱣᱮᱱᱟ, ᱤᱱᱟᱹ ᱛᱟᱞᱟᱨᱮ ᱟᱢ ᱱᱚᱣᱟ ᱠᱟᱹᱢᱤᱢ ᱪᱷᱤᱸᱰᱟᱹᱣ ᱠᱮᱜᱼᱟ᱾ ᱢᱟᱥᱮ ᱱᱤᱛᱚᱜ ᱪᱮᱫ, ᱤᱧ ᱢᱟ ᱵᱚᱛᱚᱨ ᱛᱮ ᱤᱧ ᱫᱩᱯᱩᱡ ᱫᱩᱯᱩᱡᱚᱜ ᱠᱟᱹᱱᱟᱹᱧ᱾ ᱤᱧ ᱫᱩᱯᱩᱡ ᱫᱩᱯᱩᱡᱚᱜ ᱠᱟᱹᱱᱟᱹᱧ, ᱛᱮᱦᱮᱧ ᱟᱢᱵᱟᱵᱟᱹᱥᱭᱟᱹ ᱪᱮᱫ ᱞᱟᱝ ᱪᱤᱠᱟᱹᱭᱟ, ᱚᱱᱟ ᱢᱟᱱᱮ ᱢᱩᱥᱠᱤᱞ ᱵᱮᱯᱟᱨ, ᱵᱩᱡᱷᱟᱹᱣ᱾ ᱤᱭᱟᱹ, ᱡᱟᱦᱟᱸ ᱠᱟᱱ ᱜᱮ ᱢᱤᱫᱴᱟᱝ ᱞᱟᱝ ᱠᱟᱹᱢᱤ᱾ ᱤᱭᱟᱹ, ᱵᱟᱦᱨᱮ ᱥᱮᱫ ᱞᱟᱝ ᱦᱚᱦᱚ ᱟᱹᱜᱩᱭ ᱛᱮ ᱵᱟᱦᱨᱮ ᱥᱮᱫ ᱞᱟᱝ ᱜᱤᱛᱤᱡ ᱮᱛᱮ ᱟᱞᱟᱝ ᱫᱚᱞᱟᱝ ᱥᱤᱧ ᱯᱚᱴᱚᱢᱚᱜᱼᱟ ᱚᱲᱟᱜ ᱵᱷᱤᱛᱤᱨ᱾ ᱚᱠᱟᱨᱮᱢ ᱥᱤᱧ ᱯᱚᱴᱚᱢᱚᱜᱼᱟ? ᱩᱱᱤ ᱫᱚ ᱵᱟᱦᱨᱮ ᱠᱷᱚᱱ ᱫᱚ ᱵᱟᱹᱜᱤᱭᱟᱞᱟᱝ, ᱵᱟᱠᱷᱟᱱ ᱞᱟᱝ ᱞᱟᱜᱟ ᱩᱰᱩᱠᱮᱭᱟ, ᱪᱚᱞᱚ ᱵᱟᱱᱟ ᱦᱚᱲ ᱢᱮᱥᱟ ᱠᱟᱛᱮ᱾ ᱞᱟᱜᱟ ᱩᱰᱩᱠ ᱠᱷᱟᱱ ᱫᱚᱞᱟᱝ ᱯᱷᱚᱥᱟᱜᱼᱟ ᱭᱟ᱾ ᱪᱮᱫ ᱞᱟᱝ ᱯᱷᱚᱥᱟᱜ? ᱯᱷᱚᱥᱟᱜᱼᱟ᱾ ᱟᱞᱟᱝ ᱜᱮᱠᱚ ᱫᱳᱥ ᱞᱟᱝᱟ ᱱᱤᱛ ᱫᱚ᱾ ᱟᱯᱮᱨᱮᱱ ᱵᱚᱸᱜᱟ ᱵᱩᱨᱩ ᱜᱮ ᱵᱟᱠᱚ ᱴᱷᱤᱠᱟ᱾ ᱟᱵᱚᱨᱮᱱ᱾ ᱱᱤᱛ ᱢᱟᱢ ᱟᱹᱜᱩ ᱦᱩᱭ ᱠᱟᱫᱮᱭᱟ ᱥᱮ? ᱟᱡ ᱟᱭᱳ ᱦᱚᱸ ᱟᱹᱰᱤ ᱨᱟᱹᱜᱤᱭᱟ᱾ ᱱᱚᱣᱟ ᱫᱚ ᱟᱠᱚ ᱚᱲᱟᱜ ᱨᱮᱱᱟᱜ ᱵᱮᱯᱟᱨ, ᱦᱚᱲ ᱫᱚ ᱵᱟᱠᱚ ᱵᱟᱰᱟᱭᱟ᱾ ᱟᱡ ᱟᱭᱳ ᱤᱧ ᱦᱚᱸ ᱚᱱᱠᱟ ᱜᱮ ᱫᱷᱚᱢᱠᱟᱱᱤ ᱠᱟᱹᱫᱤᱧᱟ᱾ ᱫᱷᱚᱢᱠᱟᱱᱤ ᱞᱮᱢ? ᱮ ᱵᱟᱵᱟ, ᱤᱧ ᱛᱤᱱ ᱡᱚᱦᱚᱜ ᱠᱤᱱ ᱥᱟᱵ ᱟᱹᱜᱩ ᱠᱟᱹᱫᱤᱧᱟ, ᱤᱧ ᱫᱚ ᱵᱮᱥ ᱛᱮᱫᱚ ᱵᱟᱹᱧ ᱵᱟᱯᱞᱟ ᱟᱠᱟᱱᱟ᱾ ᱟᱡ ᱟᱭᱳ ᱜᱮ ᱛᱚᱞ ᱠᱟᱹᱫᱤᱧᱟ᱾ ᱚᱱᱟ ᱠᱷᱟᱹᱛᱤᱨ ᱜᱮ ᱤᱧ ᱩᱱ ᱦᱤᱞᱳᱜ ᱤᱧ ᱰᱟᱣᱩᱴᱚᱜ ᱠᱟᱱ ᱛᱟᱦᱮᱸᱫ᱾ ᱪᱮᱫ ᱠᱷᱟᱹᱛᱤᱨ? ᱟᱵᱚᱨᱮᱱ ᱵᱚᱸᱜᱟ ᱫᱚ ᱠᱩᱠᱢᱩ ᱛᱮᱠᱚ ᱞᱟᱹᱭ ᱟᱹᱫᱤᱧ ᱜᱮ ᱛᱟᱦᱮᱸᱫ᱾ ᱟᱪᱪᱷᱟ᱾ ᱟᱢ ᱛᱮᱦᱮᱧ ᱠᱚ ᱛᱚᱞ ᱢᱮ ᱞᱟᱹᱜᱤᱫ᱾ ᱟᱪᱪᱷᱟ, ᱠᱩᱠᱢᱩ ᱫᱚᱢ ᱧᱮᱞ ᱞᱮᱫ? ᱧᱮᱞ ᱞᱮᱫ ᱟᱹᱧ᱾ ᱵᱟᱢ ᱯᱟᱹᱛᱭᱟᱹᱣ ᱞᱮᱫ? ᱵᱟᱹᱧ ᱯᱟᱹᱛᱭᱟᱹᱣ ᱞᱮᱱᱟ᱾ ᱤᱧ ᱤᱱᱟᱹ ᱛᱮᱜᱮᱧ ᱛᱚᱞ ᱦᱚᱪᱚᱭᱮᱱᱟ᱾ ᱤᱧ ᱯᱟᱹᱛᱭᱟᱹᱣ ᱚᱲᱟᱜ ᱛᱮᱜᱮ ᱠᱚ ᱛᱚᱞ ᱠᱮᱫ ᱢᱮᱭᱟ᱾ ᱡᱟᱦᱟᱸ ᱟᱡ ᱟᱭᱳ ᱜᱮ ᱚᱱᱠᱟᱱᱟ ᱵᱟᱰᱟᱭ᱾ ᱡᱟᱦᱟᱸ ᱠᱟᱱ ᱜᱮ, ᱟᱫᱚ ᱫᱷᱤᱱᱟᱹᱝ ᱟᱹᱭᱩᱵ ᱩᱛᱟᱹᱨ ᱞᱟᱝ ᱛᱟᱺᱜᱤ ᱞᱮᱜᱮ ᱪᱮᱫ ᱪᱤᱠᱟᱹᱜ ᱠᱟᱱᱟ᱾ ᱵᱷᱤᱱᱟᱹ ᱨᱮᱜᱮ ᱞᱟᱝ ᱜᱤᱛᱤᱡ᱾ ᱵᱷᱤᱱᱟᱹ ᱨᱮᱜᱮ᱾ ᱟᱡ ᱜᱮ ᱵᱚᱨᱚᱝ ᱚᱲᱟᱜ ᱥᱮᱫ ᱨᱮ ᱜᱤᱛᱤᱡ ᱦᱚᱪᱚ, ᱟᱞᱟᱝ ᱫᱚ ᱵᱚᱨᱚᱝ ᱵᱟᱦᱨᱮ ᱨᱮ᱾ ᱦᱳᱭ᱾ ᱥᱮ ᱵᱟᱝ? ᱦᱳᱭ᱾ ᱴᱷᱤᱠ ᱜᱮᱭᱟ᱾ ᱭᱟ, ᱚᱠᱟᱛᱮᱢ ᱪᱟᱞᱟᱜ ᱠᱟᱱᱟ? ᱦᱟᱯᱮᱧ ᱟᱹᱨᱩᱵ ᱧᱚᱜ ᱞᱮᱜᱮ᱾ ᱤᱧ ᱦᱚᱸᱧ ᱪᱟᱞᱟᱜ ᱠᱟᱱᱟ᱾ ᱮᱭᱟ, ᱢᱟᱱᱮᱢ ᱯᱟᱸᱡᱟ ᱵᱟᱲᱟᱧᱟ ᱱᱤᱛ ᱠᱷᱚᱡ ᱜᱮ? ᱦᱳᱭ, ᱟᱫᱚ ᱤᱧ ᱫᱚ ᱟᱫᱚ ᱢᱟᱱᱮ ᱵᱟᱢ ᱵᱟᱹᱜᱤᱭᱟᱹᱧᱟ? ᱵᱟᱹᱧ ᱵᱟᱹᱜᱤᱭᱟ, ᱢᱟᱱᱮ ᱮᱠᱞᱟ ᱫᱚ ᱵᱟᱹᱧ ᱛᱟᱦᱮᱱᱟ᱾ ᱟᱪᱪᱷᱟ, ᱴᱷᱤᱠ ᱜᱮᱭᱟ᱾ ᱡᱚᱸᱫᱽᱨᱟ ᱥᱟᱲᱟ ᱫᱚ ᱟᱢ ᱫᱚ ᱱᱚᱰᱮ ᱫᱚ ᱪᱮᱫ ᱮᱢ ᱪᱤᱠᱟᱹᱭᱮᱫᱼᱟ ᱦᱮᱸ? ᱮ ᱫᱟ, ᱟᱢ ᱜᱮ ᱵᱟ? ᱟᱢ ᱜᱮ, ᱟᱢ ᱜᱮ ᱠᱟᱱᱟ᱾ ᱟᱞᱚᱢ ᱦᱩᱭ ᱢᱮ, ᱟᱸᱡᱚᱢ ᱢᱟᱱᱮ ᱡᱮᱢᱚᱱ ᱮ ᱵᱟ, ᱡᱟᱦᱟᱸᱧ ᱵᱚᱛᱚᱨ, ᱤᱧ ᱞᱟᱹᱭᱟᱹᱧ ᱛᱚ, ᱱᱤᱛᱚᱜ ᱞᱤᱢᱵᱩᱫ ᱩᱛᱟᱹᱨ ᱠᱤᱫᱤᱧᱟ ᱪᱮᱫ ᱪᱚᱝ᱾ ᱞᱤᱢᱵᱩᱫ ᱩᱛᱟᱹᱨ ᱤᱧ ᱠᱤᱫᱤᱧᱟ᱾ ᱞᱚᱜᱟᱜ ᱜᱤᱧ ᱩᱭᱦᱟᱹᱨ ᱜᱚᱫ ᱠᱮᱜᱼᱟ᱾ ᱡᱟᱦᱟᱸ ᱞᱩᱠᱩᱫ ᱞᱩᱠᱩᱫ ᱮᱢ ᱠᱷᱟᱛᱲᱟ ᱦᱚᱪᱚ ᱠᱟᱫᱤᱧᱟ᱾ ᱮ ᱫᱟ, ᱟᱢ ᱫᱚ ᱵᱩᱨᱟᱹ ᱥᱟᱵ ᱠᱟᱛᱮ ᱦᱮᱡ ᱮᱱ ᱫᱚ? ᱭᱟ, ᱵᱩᱨᱟᱹ ᱥᱟᱵ ᱠᱟᱛᱮ ᱱᱤᱭᱟᱹ ᱜᱤᱧ ᱧᱟᱢ ᱞᱮᱫᱼᱟ, ᱡᱚᱛᱚ ᱟᱡ ᱴᱷᱮᱱ ᱜᱮ ᱢᱮᱱᱟᱜ ᱫᱚ ᱪᱟᱫᱚᱨ ᱠᱚ᱾ ᱡᱚᱛᱚ? ᱟᱫᱚ ᱢᱟᱱᱮ ᱱᱤᱭᱟᱹ ᱛᱮ ᱮᱢ ᱟᱹᱜᱩ ᱠᱟᱜ ᱱᱚᱛᱮ ᱨᱮ ᱢᱟᱥᱮ᱾ ᱟᱨ ᱱᱚᱛᱮ ᱨᱮ ᱤᱧ ᱟᱛᱮ ᱛᱮ ᱤᱱᱠᱟᱹ ᱨᱟᱵᱟᱝ ᱛᱮᱜᱮ ᱵᱚᱨᱚᱝ ᱤᱧ ᱜᱤᱛᱤᱡᱼᱟ, ᱛᱮ ᱨᱮᱦᱚᱸ ᱟᱡ ᱴᱷᱮᱱ ᱫᱚ ᱵᱟᱹᱧ ᱢᱮᱥᱟᱜ᱾ ᱤᱧ ᱱᱚᱜᱼᱚᱭ ᱱᱤᱭᱟᱹ ᱛᱮ ᱤᱧ ᱜᱚᱦᱚᱲ ᱚᱰᱚᱠ ᱞᱮᱜᱼᱟ, ᱤᱧᱟᱜ ᱢᱟ ᱡᱚᱛᱚᱧ ᱵᱟᱹᱜᱤ ᱠᱟᱣᱟ ᱦᱟᱸᱰᱮ ᱯᱟᱹᱴᱤ ᱨᱮᱜᱮ, ᱡᱟᱛᱨᱟ ᱯᱟᱹᱴᱤ ᱨᱮ᱾ ᱭᱟ, ᱪᱟᱫᱚᱨ ᱠᱚᱢᱟ ᱡᱚᱛᱚ ᱟᱡ ᱮ ᱦᱟᱛᱟᱣ ᱪᱟᱵᱟ ᱟᱠᱟᱫ ᱫᱚ ᱢᱟᱥᱮ᱾ ᱱᱚᱜᱼᱚᱭ ᱪᱤᱠᱟᱹᱛᱤᱧ ᱜᱚᱦᱚᱲ ᱧᱟᱢ ᱠᱮᱜᱼᱟ, ᱡᱟᱦᱟᱸ ᱜᱚᱫ ᱟᱠᱟᱱ ᱜᱮ᱾ ᱟᱫᱚ ᱭᱟ, ᱤᱱᱟᱹ ᱛᱮᱫᱚ ᱞᱟᱝ ᱦᱩᱭᱩᱜᱼᱟ᱾ ᱟᱨ ᱠᱟᱹᱡ ᱥᱮᱬᱟ ᱧᱚᱜᱚᱜ ᱟᱢ ᱵᱟᱢ ᱥᱟᱵ ᱛᱚᱨᱟ ᱠᱟᱜᱼᱟ? ᱵᱟᱧᱪᱟ ᱱᱤᱛ ᱵᱚᱞᱚ ᱵᱟᱝ ᱜᱟᱱᱚᱜᱼᱟ, ᱩᱱᱤ ᱚᱸᱰᱮ ᱪᱤᱠᱟᱹᱭᱮᱫᱼᱟᱭ ᱟᱡ ᱮ ᱵᱟᱰᱟᱭᱟ ᱦᱟᱯᱮ᱾ ᱟᱪᱪᱷᱟ, ᱴᱷᱤᱠ ᱜᱮᱭᱟ, ᱟᱞᱚᱢ ᱞᱟᱹᱭᱟ, ᱡᱟᱹᱯᱤᱫ ᱟᱞᱟᱝ ᱞᱟᱹᱭᱟ᱾ ᱟᱢ ᱵᱟᱠᱷᱟᱡ ᱟᱢ ᱪᱮᱛᱟᱱ ᱨᱮ ᱜᱤᱛᱤᱡ ᱢᱮ, ᱤᱧ ᱞᱟᱛᱟᱨ ᱨᱤᱧ ᱜᱤᱛᱤᱡᱼᱟ᱾ ᱦᱮᱸ? ᱭᱟ, ᱚᱱᱠᱟ ᱤᱱᱟᱹ ᱠᱷᱟᱡ ᱫᱚ ᱩᱱᱤ ᱯᱟᱞᱮ ᱤᱭᱟᱹᱜ ᱠᱷᱟᱱ ᱟᱢ ᱢᱟᱲᱟᱝ ᱮ ᱡᱚᱢ ᱢᱮᱭᱟ᱾ ᱭᱟ, ᱤᱧ ᱫᱚ ᱵᱷᱤᱛᱤᱨ ᱨᱤᱧ ᱛᱟᱦᱮᱱᱟ ᱤᱱᱟᱹ ᱠᱷᱟᱡ᱾ ᱦᱮᱸ? ᱵᱟᱝᱟ᱾ ᱵᱟᱱᱟ ᱦᱚᱲ ᱜᱮ ᱢᱤᱫ ᱴᱷᱮᱱ ᱜᱮ ᱱᱚᱰᱮ ᱜᱮᱞᱟᱝ ᱠᱩᱠᱩᱡ ᱠᱚᱜ᱾ ᱱᱚᱰᱮ ᱜᱮ? ᱱᱚᱰᱮ ᱜᱮ᱾ ᱟᱪᱪᱷᱟ, ᱴᱷᱤᱠ ᱜᱮᱭᱟ᱾ ᱤᱭᱟᱹ᱾ ᱤᱧ ᱫᱚᱧ ᱜᱤᱛᱤᱡ ᱩᱛᱟᱹᱨᱚᱜ ᱠᱟᱱᱟ᱾ ᱦᱟᱯᱮ, ᱦᱟᱯᱮ, ᱤᱧ ᱱᱚᱣᱟ ᱵᱩᱨᱟᱹ ᱛᱮᱧ ᱯᱚᱴᱚᱢ ᱠᱟᱜᱼᱟ᱾ ᱵᱩᱨᱟᱹ ᱛᱮᱧ ᱯᱚᱴᱚᱢ ᱠᱟᱜᱼᱟ᱾ ᱢᱟ, ᱢᱟ᱾ ᱳ, ᱵᱟᱵᱟ ᱨᱮ, ᱵᱟᱵᱟ ᱨᱮ᱾ ᱪᱚᱴ ᱪᱟᱸᱫᱚ, ᱛᱮᱦᱮᱧ ᱛᱮ ᱵᱟᱧᱪᱟᱣ ᱠᱟᱹᱫᱤᱧ᱾ ᱚᱠᱚᱭ ᱫᱚ ᱤᱧ ᱡᱟᱶᱟᱭ ᱟᱨ ᱚᱠᱚᱭ ᱫᱚ ᱚᱠᱚᱭ? ᱪᱤᱠᱟᱹᱢ ᱴᱷᱤᱠᱟᱹ ᱠᱤᱱᱟ ᱢᱟᱥᱮ? ᱛᱷᱤᱨᱚᱜ ᱠᱟᱱ ᱥᱮ᱾ ᱤᱧ ᱦᱟᱲᱦᱟᱫ, ᱱᱚᱰᱮ ᱪᱮᱫ ᱮᱢ ᱪᱤᱠᱟᱹᱭᱟ? ᱤᱧ ᱦᱟᱲᱦᱟᱫ ᱜᱮᱭᱟ᱾ ᱤᱧ ᱫᱚᱧ ᱦᱮᱣᱮᱨ ᱜᱮᱭᱟ᱾ ᱪᱮᱫ ᱠᱚᱵᱤᱱ ᱨᱚᱯᱚᱲ ᱠᱟᱱᱟ ᱟᱹᱵᱤᱱ ᱫᱚ ᱢᱟᱥᱮ? ᱦᱮᱸ? ᱮ ᱜᱚ, ᱟᱢ ᱦᱟᱺᱰᱤ ᱟᱴᱮᱫ ᱠᱟᱜ ᱫᱚ ᱚᱲᱟᱜ ᱨᱮ, ᱟᱢ ᱫᱚ ᱱᱚᱰᱮ ᱫᱚ ᱚᱠᱟᱨᱮᱢ ᱠᱩᱴᱤ ᱠᱟᱱᱟ? ᱵᱮᱥ ᱜᱮ, ᱵᱮᱥ ᱜᱮ, ᱦᱮᱸ? ᱵᱮᱥ ᱜᱮ᱾ ᱪᱮᱫ ᱵᱮᱥ ᱜᱮ? ᱪᱮᱫ ᱠᱚᱵᱤᱱ ᱨᱚᱯᱚᱲ ᱠᱟᱱᱟ? ᱵᱟᱝᱟ, ᱵᱮᱥ ᱠᱟᱛᱷᱟ ᱜᱮ᱾ ᱪᱮᱫᱟᱜ ᱱᱚᱰᱮ ᱫᱚᱵᱤᱱ ᱜᱤᱛᱤᱡ ᱟᱠᱟᱱᱟ? ᱮ ᱦᱤᱞᱤ, ᱠᱟᱛᱷᱟ ᱫᱚ ᱦᱩᱭᱩᱜ ᱠᱟᱱᱟ, ᱟᱢ ᱦᱚᱸ ᱚᱲᱟᱜ ᱨᱮ ᱯᱟᱨᱮ ᱟᱴᱮᱫ ᱠᱟᱜ ᱢᱮᱭᱟ᱾ ᱚᱱᱟ ᱡᱚᱲᱯᱟᱲᱟ ᱨᱮ ᱡᱟᱛᱨᱟ ᱦᱩᱭᱩᱜ ᱠᱟᱱᱟ᱾ ᱤᱧ ᱫᱚ ᱱᱚᱜᱼᱚᱭ ᱡᱟᱛᱨᱟ ᱵᱩᱨᱟᱹ ᱠᱚ ᱟᱹᱜᱩ ᱠᱟᱜᱼᱟ, ᱟᱫᱚ ᱡᱟᱛᱨᱟ ᱧᱮᱞ ᱜᱮᱞᱤᱧ ᱪᱟᱞᱟᱜᱼᱟ ᱦᱩᱱᱟᱹᱝ᱾ ᱡᱟᱛᱨᱟ ᱧᱮᱞ ᱪᱟᱞᱟᱜ ᱛᱚᱵᱮ᱾ ᱵᱟᱝᱟ, ᱠᱩᱲᱤ ᱢᱟᱠᱚ ᱢᱟᱱᱟ ᱠᱟᱜ ᱠᱚᱣᱟ᱾ ᱟᱫᱚ ᱠᱩᱲᱤ ᱚᱠᱟ ᱡᱟᱛᱨᱟ ᱨᱮ ᱠᱩᱲᱤ ᱠᱚ ᱢᱟᱱᱟ ᱠᱟᱜ ᱠᱚᱣᱟ, ᱢᱟᱥᱮ ᱞᱟᱹᱭ ᱢᱮ? ᱢᱟᱱᱮ ᱡᱟᱛᱨᱟ ᱯᱟᱹᱴᱤ ᱨᱮᱫᱚ ᱠᱚ ᱢᱮᱥᱟ ᱟᱠᱟᱱᱟ᱾ ᱧᱮᱧᱮᱞ ᱧᱮᱧᱮᱞ ᱠᱚ ᱮᱠᱷᱮᱱ ᱠᱚᱲᱟ ᱜᱮᱠᱚ ᱧᱮᱞᱟ ᱛᱮᱦᱮᱧ ᱫᱚ ᱚᱸᱰᱮ᱾ ᱛᱮᱦᱮᱧ ᱫᱚ᱾ ᱮᱠᱷᱮᱱ ᱠᱚᱲᱟ᱾ ᱜᱟᱯᱟ ᱫᱚ ᱠᱩᱲᱤ ᱠᱚ ᱧᱮᱞᱟ᱾ ᱦᱳᱭ, ᱜᱟᱯᱟ ᱵᱷᱮᱜᱟᱨ ᱵᱷᱮᱜᱟᱨ ᱠᱟᱜᱼᱟ ᱠᱚ᱾ ᱤᱧ ᱵᱟᱹᱵᱤᱱ ᱤᱫᱤᱧ ᱠᱷᱟᱹᱛᱤᱨ ᱚᱱᱠᱟ ᱵᱤᱱ ᱞᱟᱹᱭᱮᱜᱼᱟ᱾ ᱵᱟᱝ, ᱟᱢ ᱫᱚ ᱪᱟᱞᱟᱜ ᱢᱮᱥᱮ, ᱟᱞᱚᱢ ᱨᱟᱹᱥᱠᱟᱹᱜᱼᱟ, ᱵᱟᱹᱧ ᱤᱫᱤ ᱵᱟᱲᱟ ᱟᱠᱟᱫ ᱢᱮ ᱞᱮᱠᱟ᱾ ᱵᱟᱝ, ᱮ ᱠᱚ ᱪᱚᱞᱚ ᱛᱚᱵᱮ᱾ ᱟᱞᱚ, ᱟᱞᱚᱢ ᱫᱟᱜ ᱟᱞᱚᱢ ᱫᱟᱜ᱾ ᱦᱟᱹᱱᱤ ᱫᱩᱫᱩ ᱟᱹᱵᱤᱱ ᱪᱟᱞᱟᱜ ᱵᱤᱱ, ᱵᱟᱝᱟ, ᱵᱟᱝᱟ, ᱤᱧ ᱫᱚ ᱵᱟᱹᱧ ᱪᱟᱞᱟᱜᱼᱟ᱾ ᱪᱟᱞᱟᱜ ᱤᱧ ᱥᱟᱞᱟᱜ ᱫᱚ ᱜᱤᱛᱤᱡᱼᱟ᱾ ᱦᱳᱭ᱾ ᱟᱢ ᱫᱚ ᱜᱤᱛᱤᱡ ᱫᱚ ᱵᱟᱹᱧ ᱞᱟᱹᱭᱟ, ᱡᱟᱛᱨᱟ ᱧᱮᱞ ᱪᱟᱞᱟᱜ ᱵᱤᱱ ᱞᱟᱹᱭᱟ᱾ ᱡᱟᱛᱨᱟ? ᱵᱟᱝᱟ, ᱤᱧ ᱫᱚ ᱵᱟᱝᱟ, ᱤᱧ ᱟᱢ ᱦᱚᱸ ᱛᱚᱵᱮ ᱪᱚᱞᱚ, ᱡᱷᱚᱛᱚ ᱦᱚᱲ ᱡᱟᱹᱯᱤᱫᱟ, ᱦᱮᱸ? ᱤᱧ ᱫᱚ ᱵᱟᱠᱷᱟᱱ ᱛᱮᱦᱮᱧ ᱵᱟᱦᱨᱮ ᱨᱮᱜᱮ᱾ ᱟᱹᱰᱤ ᱡᱳᱨ ᱨᱟᱵᱟᱝ ᱤᱧ ᱠᱟᱱᱟ, ᱤᱧ ᱫᱚ ᱱᱚᱛᱮ ᱨᱮᱜᱮᱧ ᱤᱧ ᱦᱚᱸ ᱛᱚᱵᱮ ᱱᱚᱰᱮ ᱜᱤᱧ ᱡᱟᱹᱯᱤᱫᱟ᱾ ᱤᱧ ᱦᱚᱸ ᱱᱚᱰᱮ ᱜᱤᱧ ᱡᱟᱹᱯᱤᱫᱟ᱾ ᱱᱚᱰᱮ ᱫᱚ ᱟᱞᱚᱢ ᱡᱟᱹᱯᱤᱫᱟ, ᱤᱧ ᱫᱚ ᱴᱟᱺᱰᱤ ᱧᱟᱢ ᱠᱟᱹᱫᱟᱹᱧ, ᱤᱧ ᱫᱚ ᱵᱟᱝ ᱴᱷᱤᱠ ᱜᱤᱧ ᱥᱚᱜ ᱠᱟᱱᱟ, ᱤᱧ ᱫᱚ ᱚᱱᱟᱛᱮ ᱵᱟᱹᱧ ᱢᱮᱥᱟᱜ ᱠᱟᱱᱟ᱾ ᱩᱠᱩᱨ, ᱤᱧ ᱢᱟ ᱛᱚ ᱵᱟᱹᱧ ᱵᱟᱲᱟᱭᱟ᱾ ᱟᱢ ᱫᱚ ᱵᱟᱢ ᱵᱟᱲᱟᱭᱟ, ᱤᱧ ᱫᱚ ᱯᱮ ᱫᱤᱱ ᱦᱩᱭᱱᱟ ᱵᱟᱹᱧ ᱩᱢ ᱟᱠᱟᱱᱟ, ᱚᱱᱟ ᱠᱷᱟᱹᱛᱤᱨ ᱥᱤ ᱡᱷᱚᱛᱚ ᱦᱟᱱᱛᱮ ᱵᱟᱦᱨᱮ ᱫᱤᱥᱚᱢ ᱠᱚᱨᱮ ᱠᱷᱚᱡ ᱦᱮᱡ ᱠᱟᱛᱮ ᱤᱧᱟᱹᱜ ᱩᱵ ᱨᱮᱠᱚ ᱵᱟᱥᱟᱜᱼᱟ᱾ ᱟᱢᱟᱜ ᱩᱵ ᱨᱮᱫᱚ ᱪᱤᱠᱟᱹ ᱠᱚ ᱵᱟᱥᱟᱜᱼᱟ? ᱤᱧᱟᱹᱜ ᱩᱵ ᱨᱮᱠᱚ ᱵᱟᱥᱟᱜᱼᱟ ᱥᱮ? ᱩᱱᱠᱩ ᱠᱚ ᱪᱟᱞᱟᱜᱼᱟ ᱦᱟᱸᱜ, ᱟᱢ ᱫᱚ ᱵᱩᱰᱷᱤᱢ ᱦᱚᱨᱚᱵᱚᱨᱚᱜᱼᱟ᱾ ᱟᱪᱪᱷᱟ, ᱴᱷᱤᱠ ᱜᱮᱭᱟ, ᱮ ᱫᱟ᱾ ᱟᱢ ᱦᱤᱞᱤ ᱫᱚ ᱥᱩᱫᱷᱩ ᱯᱟᱹᱰᱩᱜ ᱜᱮᱭᱟ᱾ ᱛᱟᱦᱮᱱ ᱢᱮ᱾ ᱞᱟᱡ ᱦᱟᱹᱥᱩ ᱠᱤᱫᱤᱧᱟ, ᱵᱟᱲᱜᱮ ᱥᱮᱫ ᱤᱧ ᱪᱟᱞᱟᱜᱼᱟ᱾ ᱪᱮᱫ ᱤᱧ ᱵᱩᱡᱷᱟᱹᱣ ᱵᱤᱱᱟ? ᱪᱤᱠᱟᱹᱜ ᱠᱟᱱᱟ ᱵᱤᱱ, ᱦᱮᱸ? ᱟᱵᱚ ᱢᱟ ᱚᱲᱟᱜ ᱨᱮᱵᱚ ᱡᱟᱹᱯᱤᱫᱟ, ᱪᱚᱞᱚ ᱵᱚ᱾ ᱦᱮᱸ? ᱪᱚᱞᱚ ᱵᱚ ᱚᱲᱟᱜ᱾ ᱚᱲᱟᱜ ᱵᱚᱱ ᱪᱟᱞᱟᱜᱼᱟ᱾ ᱦᱳᱭ, ᱪᱚᱞᱚ᱾ ᱱᱤᱛᱚᱜ ᱪᱮᱫ ᱠᱚᱢ ᱪᱤᱠᱟᱹᱭᱮᱫ ᱛᱟᱦᱮᱸᱫ? ᱪᱤᱠᱟᱹ ᱠᱮᱜ ᱤᱧ ᱫᱚ? ᱦᱮᱡ ᱮᱱᱛᱮᱧ ᱫᱩᱲᱩᱵ ᱮᱱᱟᱹᱧ, ᱨᱚᱯᱚᱲ ᱠᱟᱱ ᱛᱟᱦᱮᱸ ᱵᱚ, ᱤᱱᱟᱹ ᱯᱚᱨᱮ ᱪᱮᱫ ᱪᱤᱠᱟᱹᱭᱮᱱᱟ ᱵᱟᱹᱧ ᱵᱟᱲᱟᱭᱟ᱾ ᱮ ᱫᱟ, ᱦᱮᱸ᱾ ᱢᱟ, ᱦᱮᱸ᱾ ᱟᱹᱵᱤᱱ ᱜᱮ ᱜᱤᱛᱤᱡ ᱵᱤᱱ, ᱤᱧ ᱫᱚᱧ ᱪᱤᱰᱤᱨ ᱩᱛᱟᱹᱨ ᱠᱮᱜᱼᱟ, ᱨᱩᱢ ᱦᱤᱡᱩᱜ ᱠᱟᱱᱟ᱾ ᱟᱢ ᱦᱚᱸ ᱚᱲᱟᱜ ᱨᱤᱧ ᱟᱴᱮᱫ ᱠᱟᱜ ᱢᱮ ᱫᱚ᱾ ᱭᱟ, ᱪᱤᱰᱤᱨ ᱫᱚ ᱴᱟᱺᱰᱤ ᱫᱚ ᱤᱧ ᱧᱟᱢ ᱠᱟᱹᱫᱤᱧ ᱫᱚ, ᱟᱢ ᱫᱚ ᱪᱮᱫ ᱞᱮᱠᱟᱢ ᱪᱤᱰᱤᱨᱟ? ᱪᱤᱠᱟᱹ ᱛᱮ ᱟᱢ ᱞᱟᱡ ᱦᱟᱹᱥᱩ ᱠᱮᱫ ᱢᱮᱭᱟ, ᱤᱧ ᱪᱤᱰᱤᱨ ᱠᱮᱜ ᱤᱧ, ᱵᱟᱹᱧ ᱴᱷᱤᱠᱟᱹ ᱫᱟᱲᱮᱭᱟᱜ ᱠᱟᱱᱟ᱾ ᱵᱟᱝ, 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 ᱤᱧ